ᱧᱮᱞ ᱢᱮ, ᱛᱮᱦᱮᱧ ᱟᱢᱟᱜ ᱦᱚᱲᱢᱚ ᱜᱷᱮᱨᱟᱣ ᱟᱠᱟᱫ ᱩᱱᱤ ᱦᱤᱱᱫᱩ, ᱡᱟᱦᱟᱸᱭ ᱴᱷᱮᱱ ᱢᱮᱱᱟᱜᱼᱟ ᱟᱹᱫᱤᱢ ᱟᱸᱫᱟᱜ ᱡᱟᱹᱫᱩ ᱵᱷᱤᱞᱠᱤ, ᱵᱮᱱᱟᱣᱟᱢ ᱠᱟᱱᱟᱭ ᱯᱟᱹᱥᱤ, ᱡᱟᱦᱟᱸᱭ ᱢᱮᱛᱟᱭ ᱠᱟᱱᱟ ᱵᱟᱵᱟ ᱡᱤᱥᱩ, ᱢᱮᱫ ᱥᱟᱢᱟᱝ ᱨᱮ ᱟᱸᱫᱷᱟᱭᱮᱫ ᱢᱮ ᱩᱱᱤ ᱟᱞᱞᱟ᱾ ᱪᱮᱫ ᱫᱤᱠ ᱵᱟᱢ ᱵᱩᱡᱷᱟᱹᱣ ᱩᱱᱠᱩ ᱥᱤᱠᱷ ᱧᱮᱞᱛᱮ, ᱡᱟᱦᱟᱸᱭ ᱵᱷᱟᱨᱚᱛ ᱡᱟᱠᱟᱛᱮ ᱪᱩᱢᱩᱞ ᱪᱩᱢᱩᱞ ᱟᱠᱟᱱᱟ? ᱛᱷᱩᱣᱟᱜ ᱢᱮ, ᱛᱷᱩᱣᱟᱜ ᱢᱮ ᱟᱢᱟᱜ ᱡᱟᱹᱛᱤ ᱥᱟᱶᱛᱟ ᱥᱚᱢᱟᱡᱽ᱾ ᱠᱷᱚᱵᱚᱨ ᱢᱟᱱ ᱥᱚᱱᱢᱟᱱ ᱢᱟ ᱡᱷᱟᱲᱠᱷᱚᱸᱰ ᱫᱤᱥᱚᱢ ᱞᱟᱹᱜᱤᱫ ᱠᱚ ᱞᱟᱹᱲᱦᱟᱹᱭ ᱞᱮᱫ ᱠᱟᱱ, ᱱᱩᱠᱩ ᱢᱟ ᱫᱮᱥ ᱫᱨᱳᱦᱤ ᱠᱟᱱᱟ ᱠᱚ ᱢᱮᱱᱛᱮ ᱞᱤᱧ ᱵᱷᱟᱹᱵᱤ ᱞᱮᱫ ᱠᱚᱣᱟ᱾ ᱟᱪᱪᱷᱟ᱾ ᱟᱫᱚ ᱢᱩᱪᱟᱹᱫ ᱨᱮᱞᱤᱧ ᱢᱮᱛᱟᱭ ᱠᱟᱱᱟ, ᱡᱟᱦᱳᱠ, ᱫᱤᱥᱚᱢ ᱞᱟᱹᱜᱤᱫ ᱮᱢ ᱞᱟᱹᱲᱦᱟᱹᱭ ᱠᱟᱱᱟ, ᱡᱤᱣᱤ ᱨᱮᱢᱟ ᱪᱮᱫ ᱢᱟᱱ ᱥᱚᱱᱢᱟᱱ ᱦᱚᱸ ᱵᱟᱹᱧ ᱮᱢ ᱫᱟᱲᱮᱭᱟᱫ ᱢᱮᱭᱟ, ᱜᱚᱡ ᱠᱟᱛᱮ ᱨᱮᱦᱚᱸ ᱤᱧᱟᱹᱜ ᱢᱩᱪᱟᱹᱫ ᱥᱟᱞᱟᱢ ᱟᱛᱟᱝ ᱢᱮ᱾ ᱞᱟᱥᱴ ᱨᱮᱫᱚ ᱴᱩᱯᱤ ᱚᱪᱚᱜ ᱠᱟᱛᱮ ᱞᱤᱧ ᱟᱨᱦᱚᱸ ᱥᱟᱞᱟᱢ ᱥᱟᱱᱟᱢ ᱠᱚ ᱛᱟᱞᱟᱨᱮ ᱞᱟᱦᱟᱛᱮ ᱞᱟᱥᱟᱲᱦᱮᱫ ᱥᱟᱹᱜᱩᱱ ᱡᱚᱦᱟᱨ᱾ ᱟᱵᱚ ᱛᱮᱦᱮᱧ ᱱᱚᱣᱟ ᱥᱟᱨᱱᱟ ᱢᱤᱰᱤᱭᱟ ᱟᱠᱷᱲᱟ ᱨᱮ ᱢᱤᱫ ᱱᱚᱝᱠᱟᱱ ᱢᱤᱫᱴᱟᱝ ᱢᱟᱱᱚᱛᱟᱱ ᱯᱮᱲᱟ ᱟᱵᱚ ᱥᱟᱱᱟᱢ ᱠᱚ ᱛᱟᱞᱟᱨᱮ ᱛᱮᱦᱮᱧ ᱵᱚᱱ ᱧᱟᱢ ᱟᱠᱟᱫ ᱠᱤᱱᱟ᱾ ᱟᱵᱚ ᱩᱱᱠᱤᱱ ᱛᱩᱞᱩᱡ ᱜᱮ ᱱᱤᱛᱚᱜ ᱦᱚᱸ ᱢᱮᱱᱟᱜ ᱵᱚᱱᱟ᱾ ᱟᱨ ᱟᱵᱚᱣᱟᱜ ᱱᱚᱣᱟ ᱟᱠᱷᱲᱟ ᱛᱟᱞᱟᱨᱮ ᱟᱹᱠᱤᱱ ᱦᱚᱸ ᱜᱚᱱᱚᱝ ᱟᱱᱟᱜ ᱚᱠᱛᱚ ᱠᱤᱱ ᱮᱢ ᱟᱠᱟᱫ ᱵᱚᱱᱟ᱾ ᱟᱨ ᱱᱩᱠᱤᱱᱟᱜ ᱩᱯᱨᱩᱢ ᱞᱟᱹᱭ ᱞᱟᱦᱟᱨᱮ ᱟᱹᱞᱤᱧ ᱟᱹᱠᱤᱱᱟᱜ ᱡᱟᱦᱟᱸ ᱟᱹᱠᱤᱱ ᱯᱟᱹᱪᱷᱞᱟᱹ ᱨᱮ ᱢᱮᱱᱟᱜ ᱟᱠᱟᱫ ᱠᱟᱹᱦᱱᱤ ᱟᱯᱮ ᱥᱟᱱᱟᱢ ᱫᱤᱥᱚᱢ ᱦᱚᱲ ᱠᱚ ᱛᱟᱞᱟ ᱨᱮᱞᱤᱧ ᱫᱚᱦᱚᱭᱮᱫᱼᱟ᱾ ᱱᱩᱠᱤᱱ ᱢᱟᱱᱮ ᱡᱟᱛᱨᱟ ᱫᱩᱱᱤᱭᱟᱹ ᱨᱤᱱᱤᱡ ᱢᱤᱫᱴᱤᱡ ᱟᱨᱴᱤᱥᱴ ᱠᱟᱱᱟ ᱠᱤᱱ, ᱠᱚᱲᱟᱠᱟᱨ ᱠᱟᱱᱟ ᱠᱤᱱ ᱛᱟᱵᱚᱱ᱾ ᱦᱩᱭ ᱫᱟᱲᱮᱭᱟᱜᱼᱟ ᱢᱟᱨᱟᱝ ᱡᱟᱛᱨᱟ ᱯᱚᱨᱫᱟ ᱨᱮ ᱱᱩᱠᱤᱱᱟᱜ ᱪᱤᱛᱟᱹᱨ ᱪᱮ ᱱᱩᱠᱤᱱᱟᱜ ᱡᱟᱛᱨᱟ ᱵᱟᱝᱵᱚᱱ ᱧᱮᱞ ᱫᱟᱲᱮ ᱟᱠᱟᱣᱫᱼᱟ, ᱢᱮᱱᱠᱷᱟᱱ ᱱᱩᱠᱤᱱ ᱫᱚ ᱚᱱᱟ ᱢᱤᱫᱴᱟᱝ ᱠᱚᱢᱯᱤᱴᱤᱥᱚᱱ ᱰᱨᱟᱢᱟ, ᱡᱟᱦᱟᱸ ᱫᱚ ᱥᱚᱨᱴ ᱰᱨᱟᱢᱟ ᱠᱚ ᱫᱮᱠᱷᱟᱣ ᱛᱟᱦᱮᱱ ᱩᱱ ᱵᱮᱲᱟ, ᱡᱟᱦᱟᱸ ᱛᱤᱱ ᱵᱮᱲᱟ ᱞᱚᱝ ᱰᱨᱟᱢᱟ ᱠᱚ ᱪᱮ ᱱᱚᱣᱟ ᱧᱤᱫᱟᱹ ᱟᱸᱜᱟ ᱰᱨᱟᱢᱟ ᱠᱚ ᱩᱱᱟᱹᱜ ᱵᱟᱭ ᱯᱚᱯᱩᱞᱟᱨ ᱞᱮᱱᱟ᱾ ᱛᱚ ᱟᱯᱮ ᱥᱟᱱᱟᱢ ᱠᱚᱣᱟᱜ ᱢᱚᱱᱮ ᱡᱤᱣᱤ ᱨᱮ ᱱᱚᱣᱟ ᱠᱩᱠᱞᱤ ᱦᱮᱡ ᱫᱟᱲᱮᱭᱟᱜ ᱠᱟᱱ ᱜᱮᱭᱟ ᱡᱮ ᱢᱤᱫᱴᱟᱝ ᱥᱟᱢᱟᱱᱱᱚ ᱠᱚᱢᱯᱤᱴᱤᱥᱚᱱ ᱰᱨᱟᱢᱟ, ᱡᱟᱦᱟᱸ ᱡᱮ 30 ᱢᱤᱱᱤᱴ, 35 ᱢᱤᱱᱤᱴ ᱠᱚ ᱰᱨᱟᱢᱟᱭᱟ, ᱱᱚᱣᱟ ᱵᱟᱠᱷᱨᱟ ᱱᱩᱱᱟᱹᱜ ᱱᱚᱣᱟ ᱢᱤᱰᱤᱭᱟ ᱤᱱᱴᱟᱨᱵᱷᱤᱭᱩ ᱨᱮᱱᱟᱝ ᱟᱭᱳᱡᱚᱱ ᱨᱮᱱᱟᱝ ᱪᱮᱫ ᱞᱮᱠᱟ? ᱱᱚᱣᱟ ᱯᱟᱹᱪᱷᱞᱟᱹ ᱨᱮᱱᱟᱝ ᱠᱟᱨᱚᱱ ᱡᱩᱫᱤ ᱟᱯᱮ ᱠᱚᱯᱮ ᱵᱟᱲᱟᱭ ᱛᱟᱵᱚᱱᱟ ᱡᱮ ᱥᱟᱹᱨᱤᱜᱮ ᱜᱚᱢᱠᱮ ᱛᱤᱠᱤᱱ ᱟᱹᱰᱤ ᱢᱟᱱᱚᱛᱟᱱ ᱜᱚᱢᱠᱮ ᱠᱟᱱ ᱜᱮᱭᱟ ᱠᱤᱱ, ᱟᱨ ᱱᱚᱣᱟ ᱡᱮ ᱡᱟᱦᱟᱸ ᱰᱨᱟᱢᱟ ᱯᱚᱛᱚᱵ, ᱱᱚᱣᱟ ᱟᱵᱚ ᱥᱚᱢᱟᱡᱽ ᱪᱮ ᱱᱚᱣᱟ ᱟᱵᱚ ᱥᱟᱶᱛᱟ ᱞᱟᱹᱜᱤᱫ ᱟᱹᱰᱤ ᱡᱚᱛᱷᱟᱛᱟᱱᱟᱜ ᱠᱟᱱᱟ᱾ ᱱᱚᱣᱟ ᱤᱫᱤ ᱠᱟᱛᱮᱱ ᱜᱮ ᱛᱮᱦᱮᱧ ᱟᱵᱚᱨᱮᱱ ᱦᱚᱲ ᱦᱚᱯᱚᱱ ᱠᱚ ᱢᱤᱫᱴᱟᱝ ᱯᱷᱩᱨᱜᱟᱹᱞ ᱨᱮᱱᱟᱝ ᱢᱤᱫᱴᱟᱝ ᱢᱚᱦᱚᱞ ᱡᱟᱦᱟᱸ ᱡᱮ ᱛᱤᱸᱜᱩ ᱨᱟᱠᱟᱵᱚᱜ ᱠᱟᱱ ᱠᱷᱟᱱ, ᱚᱱᱟ ᱠᱚᱨᱮᱱᱟᱜ ᱱᱚᱣᱟ ᱠᱚ ᱰᱨᱟᱢᱟ ᱯᱚᱛᱚᱵ ᱟᱹᱰᱤ ᱜᱚᱲᱚ ᱥᱚᱦᱚᱫ ᱩᱱ ᱚᱠᱛᱚ ᱟᱵᱚ ᱥᱟᱱᱟᱢ ᱟᱹᱫᱤᱢ ᱦᱚᱲ ᱦᱚᱯᱚᱱ ᱠᱚᱭ ᱪᱟᱞ ᱟᱠᱟᱣᱟᱫ ᱠᱚᱣᱟ᱾ ᱟᱫᱚ ᱟᱹᱞᱤᱧ ᱚᱱᱛᱮ ᱵᱟᱝ ᱥᱮᱱ ᱠᱟᱛᱮ ᱞᱟᱦᱟᱛᱮ ᱯᱮᱲᱟ ᱦᱚᱲ ᱛᱤᱠᱤᱱᱟᱜ ᱩᱯᱨᱩᱢ ᱞᱤᱧ ᱤᱫᱤᱭᱟ᱾ ᱱᱩᱠᱤᱱ ᱢᱟᱱᱚᱛᱟᱱ ᱜᱚᱢᱠᱮ ᱛᱤᱠᱤᱱ ᱫᱚᱠᱤᱱ ᱦᱩᱭᱩᱜ ᱠᱟᱱᱟ ᱟᱵᱚ ᱢᱟᱱᱚᱛᱟᱱ ᱥᱟᱹᱝᱠᱷᱟᱹᱭ ᱢᱩᱨᱢᱩ ᱜᱚᱢᱠᱮ ᱛᱤᱠᱤᱱ᱾ ᱱᱩᱠᱤᱱ ᱫᱚ ᱢᱤᱫ ᱦᱤᱥᱟᱹᱵ ᱫᱚ ᱟᱵᱚ ᱠᱟᱹᱢᱤ ᱡᱤᱣᱤ, ᱢᱮᱱᱫᱚ ᱢᱤᱫᱴᱟᱝ ᱡᱟᱦᱟᱸ ᱡᱚᱲᱟᱣ, ᱢᱮᱱᱫᱚ ᱡᱟᱦᱟᱸ ᱪᱟᱹᱠᱨᱤ ᱡᱤᱣᱤ ᱞᱮᱠᱟ ᱦᱚᱸᱠᱤᱱ ᱛᱟᱦᱮᱸ ᱞᱮᱱᱟ᱾ ᱢᱟᱲᱟᱝ ᱫᱚ ᱢᱚᱝᱜᱚᱞ ᱦᱟᱭ ᱥᱠᱩᱞ, ᱡᱟᱦᱟᱸ ᱫᱚ ᱱᱟᱦᱟᱜ ᱱᱚᱣᱟ ᱱᱩᱠᱤᱱᱟᱜ ᱮᱰᱨᱮᱥ ᱫᱚ ᱠᱩᱫᱩᱨᱥᱟᱹᱭ, ᱵᱚᱦᱚᱲᱫᱟ ᱵᱞᱚᱠ, ᱱᱚᱣᱟ ᱟᱵᱚ ᱢᱚᱭᱩᱨᱵᱷᱚᱸᱡᱽ ᱡᱤᱞᱟ, ᱳᱰᱤᱥᱟ ᱯᱚᱱᱚᱛ ᱨᱮᱱ ᱠᱟᱱᱟ ᱠᱤᱱ᱾ ᱚᱱᱟ ᱢᱚᱝᱜᱚᱞ ᱦᱟᱭ ᱥᱠᱩᱞ ᱨᱮ ᱦᱮᱰᱢᱟᱥᱴᱟᱨ ᱞᱮᱠᱟ ᱛᱮᱦᱚᱸ ᱠᱟᱹᱢᱤ ᱠᱤᱱ ᱛᱚᱨᱟᱣ ᱟᱠᱟᱫᱼᱟ᱾ ᱟᱨ ᱟᱵᱚ ᱟᱹᱫᱤᱢ ᱦᱚᱲ ᱦᱚᱯᱚᱱ ᱠᱚ ᱪᱮᱸᱜᱷᱟ ᱪᱮᱛᱱᱟ ᱞᱟᱹᱜᱤᱫ ᱟᱹᱰᱤ ᱞᱮᱠᱟᱱᱟᱜ ᱠᱟᱹᱢᱤ ᱦᱚᱨᱟ ᱡᱟᱛᱨᱟ ᱞᱮᱠᱟᱛᱮ ᱱᱩᱠᱤᱱ ᱠᱚᱲᱟᱠᱟᱨ ᱫᱩᱱᱤᱭᱟᱹ ᱨᱮ ᱛᱟᱦᱮᱸ ᱠᱟᱛᱮ ᱦᱚᱲ ᱦᱚᱯᱚᱱ, ᱟᱹᱫᱤᱢ ᱦᱚᱲ ᱦᱚᱯᱚᱱ ᱠᱚ ᱪᱮᱸᱜᱷᱟ ᱪᱮᱛᱱᱟ ᱠᱟᱹᱢᱤ ᱦᱚᱨᱟ ᱨᱮᱠᱤᱱ ᱞᱟᱜᱟᱣ ᱟᱠᱟᱱᱟ ᱞᱟᱱ ᱛᱟᱦᱮᱱ ᱠᱤᱱ ᱩᱱ ᱚᱠᱛᱚ ᱨᱮ᱾ ᱟᱫᱚ ᱚᱱᱟ ᱰᱨᱟᱢᱟ ᱯᱚᱛᱚᱵ ᱨᱮᱭᱟᱜ ᱧᱩᱛᱩᱢ ᱦᱩᱭᱩᱜ ᱠᱟᱱᱟ ᱟᱢᱟᱜ ᱫᱚ ᱪᱮᱫ ᱪᱟᱞᱟᱜ ᱠᱟᱱᱟ? ᱟᱢᱟᱜ ᱫᱚ ᱪᱮᱫ ᱪᱟᱞᱟᱜ ᱠᱟᱱᱟ? ᱚᱱᱟ ᱨᱮᱱ ᱢᱤᱫᱴᱟᱝ ᱠᱚᱲᱟᱠᱟᱨ ᱠᱟᱱᱟ ᱠᱤᱱ ᱛᱟᱵᱚᱱ, ᱚᱱᱚᱞᱤᱭᱟᱹ ᱠᱤᱱ ᱛᱟᱦᱮᱸ ᱠᱟᱱᱟ ᱢᱟᱱᱚᱛᱟᱱ ᱞᱚᱠᱷᱢᱚᱬ ᱥᱚᱨᱮᱱ ᱜᱚᱢᱠᱮ ᱛᱟᱹᱠᱤᱱ, ᱩᱱᱠᱤᱱ ᱫᱚᱠᱤᱱ ᱵᱚᱸᱜᱟ ᱛᱟᱞᱟᱭᱮᱱᱟ᱾ ᱟᱫᱚ ᱱᱚᱣᱟ ᱠᱚ ᱤᱫᱤ ᱠᱟᱛᱮ ᱵᱟᱹᱲᱛᱤ ᱵᱚᱱ ᱵᱟᱰᱟᱭᱟ ᱜᱚᱢᱠᱮ ᱛᱟᱹᱠᱤᱱ ᱴᱷᱮᱱ ᱠᱷᱚᱱ᱾ ᱢᱟᱱᱚᱛᱟᱱ ᱥᱟᱹᱝᱠᱷᱟᱹᱭ ᱢᱩᱨᱢᱩ ᱜᱚᱢᱠᱮ, ᱟᱹᱵᱤᱱ ᱟᱵᱚ ᱱᱚᱣᱟ ᱥᱟᱨᱱᱟ ᱢᱤᱰᱤᱭᱟ ᱟᱠᱷᱲᱟ ᱛᱟᱞᱟᱨᱮ ᱞᱟᱦᱟᱛᱮ ᱥᱟᱹᱜᱩᱱ ᱡᱚᱦᱟᱨ᱾ ᱡᱚᱦᱟᱨ᱾ ᱟᱫᱚ ᱥᱟᱨ, ᱛᱮᱦᱮᱧ ᱟᱵᱚ ᱱᱚᱣᱟ ᱥᱟᱨᱱᱟ ᱢᱤᱰᱤᱭᱟ ᱟᱠᱷᱲᱟ ᱛᱟᱞᱟᱛᱮ ᱦᱮᱡ ᱠᱟᱛᱮᱱ ᱟᱹᱵᱤᱱ ᱢᱤᱫᱴᱟᱝ ᱪᱮᱫ ᱞᱮᱠᱟ, ᱢᱟᱱᱮ ᱪᱮᱫ ᱵᱤᱱ, ᱢᱟᱱᱮ ᱱᱟᱣᱟ ᱠᱩᱠᱢᱩ, ᱢᱟᱱᱮ ᱪᱮᱫ ᱞᱮᱠᱟ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ ᱜᱮᱞᱤᱧ ᱵᱩᱡᱷᱟᱹᱣᱮᱫᱼᱟ᱾ ᱪᱤᱠᱟᱹᱛᱮ, ᱥᱮᱫᱟᱭ ᱫᱚ ᱡᱟᱦᱟᱱᱟᱜ ᱡᱤᱱᱤᱥ ᱜᱮ ᱟᱵᱚ ᱫᱤᱥᱚᱢ ᱦᱚᱲ ᱠᱚ ᱛᱟᱞᱟᱨᱮ ᱪᱮᱫ ᱦᱚᱸ ᱵᱟᱝᱵᱚᱱ ᱥᱚᱫᱚᱨ ᱫᱟᱲᱮᱭᱟᱜ ᱠᱟᱱᱟ᱾ ᱛᱮᱦᱮᱧ ᱫᱚ ᱟᱵᱚᱣᱟᱜ ᱡᱟᱦᱟᱱᱟᱜ ᱟᱜᱟᱢ ᱩᱭᱦᱟᱹᱨ ᱦᱚᱸ ᱱᱟᱥᱮᱱᱟᱜ ᱠᱷᱟᱴᱚ ᱢᱚᱪᱟᱛᱮ ᱫᱤᱥᱚᱢ ᱦᱚᱲ ᱠᱚ ᱛᱟᱞᱟ ᱨᱮᱵᱚᱱ ᱥᱚᱫᱚᱨ ᱫᱟᱲᱮᱭᱟᱜ ᱠᱟᱱᱟ, ᱱᱚᱣᱟ ᱜᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱫᱚ ᱡᱟᱦᱳ, ᱥᱟᱨ ᱛᱤᱠᱤᱱ ᱟᱹᱰᱤ ᱠᱩᱥᱤ ᱠᱤᱱ ᱵᱩᱡᱷᱟᱹᱣᱮᱜᱼᱟ᱾ ᱛᱚ ᱠᱩᱥᱤ ᱨᱮᱱᱟᱝ ᱦᱚᱸ ᱠᱟᱛᱷᱟ ᱠᱟᱱ ᱜᱮᱭᱟ᱾ ᱟᱫᱚ ᱥᱟᱨ, ᱛᱮᱦᱮᱧ ᱡᱮ ᱱᱚᱜᱼᱚᱭ ᱟᱵᱚ ᱟᱢᱟᱜ ᱫᱚ ᱪᱮᱫ ᱪᱟᱞᱟᱜ ᱠᱟᱱᱟ, ᱡᱟᱦᱟᱸ ᱡᱮ ᱟᱯᱮ ᱱᱚᱣᱟ ᱰᱨᱟᱢᱟ ᱯᱚᱛᱚᱵ ᱯᱮ ᱩᱫᱩᱜ ᱥᱚᱫᱚᱨ ᱟᱠᱚ ᱠᱟᱱ ᱛᱟᱦᱮᱱᱟ ᱟᱵᱚ ᱫᱤᱥᱚᱢ ᱦᱚᱲ ᱠᱚ, ᱱᱚᱣᱟ ᱠᱟᱹᱦᱱᱤ ᱫᱚ ᱱᱚᱣᱟ ᱟᱵᱚ ᱫᱤᱥᱚᱢ ᱛᱟᱞᱟᱨᱮ ᱛᱤᱱᱟᱹᱜ ᱥᱟᱞᱮ ᱨᱮ ᱚᱱᱠᱟ ᱡᱟᱹᱥᱛᱤ ᱢᱟᱱᱮ ᱪᱷᱟᱨᱟᱣ ᱯᱟᱥᱱᱟᱜ ᱠᱟᱱ ᱛᱟᱦᱮᱱᱟ ᱟᱹᱵᱤᱱᱟᱜ ᱩᱭᱦᱟᱹᱨ ᱛᱮ? ᱱᱚᱣᱟ ᱫᱚ ᱯᱟᱞᱮᱱ ᱞᱚᱜᱽᱵᱷᱚᱜᱽ ᱫᱤᱠᱩ ᱛᱮᱜᱮ ᱱᱟᱦᱟᱜ ᱞᱤᱧ ᱢᱮᱱᱮᱫᱼᱟ, ᱦᱳᱭ᱾ 1985 ᱠᱚᱨᱮ ᱠᱷᱚᱱᱟᱜ᱾ ᱟᱪᱪᱷᱟ᱾ ᱠᱟᱹᱴᱤᱡ ᱢᱟᱲᱟᱝ ᱵᱟᱠᱷᱟᱱ ᱠᱟᱹᱴᱤᱡ ᱛᱟᱭᱚᱢ ᱥᱮᱫ ᱫᱚ ᱟᱹᱰᱤ ᱫᱤᱱ ᱜᱮ ᱛᱟᱦᱮᱸ ᱟᱹᱜᱩ ᱞᱮᱱ ᱛᱟᱦᱮᱸᱫ᱾ ᱟᱪᱪᱷᱟ, ᱟᱪᱪᱷᱟ, ᱟᱪᱪᱷᱟ᱾ ᱟᱨ ᱱᱚᱣᱟ ᱫᱚ ᱩᱱ ᱡᱚᱦᱚᱜ ᱫᱚ ᱡᱷᱟᱲᱠᱷᱚᱸᱰ ᱢᱩᱵᱷᱢᱮᱱᱴ ᱦᱚᱸ ᱟᱹᱰᱤ ᱪᱮᱦᱨᱟ ᱪᱟᱞᱟᱜ ᱠᱟᱱ ᱛᱟᱦᱮᱸᱫ᱾ ᱟᱪᱪᱷᱟ᱾ ᱡᱚᱛᱚ ᱦᱚᱲ ᱜᱮ ᱡᱚᱭ ᱡᱚᱭ ᱠᱟᱛᱮ ᱵᱚᱱ ᱛᱟᱦᱮᱱ ᱠᱟᱱᱟ ᱡᱮ ᱪᱮᱫ ᱞᱮᱠᱟᱛᱮ ᱡᱷᱟᱲᱠᱷᱚᱸᱰ ᱫᱤᱥᱚᱢ ᱵᱚᱱ ᱟᱞᱟᱜᱟ᱾ ᱟᱪᱪᱷᱟ᱾ ᱱᱚᱣᱟ ᱫᱚ ᱚᱱᱟ ᱚᱢᱚᱞ ᱨᱮᱭᱟᱜ ᱟᱢᱟᱜ ᱫᱚ ᱪᱮᱫ ᱪᱟᱞᱟᱜ ᱠᱟᱱᱟ ᱠᱤᱛᱟᱹᱵ ᱠᱟᱱᱟ ᱛᱟᱵᱚᱱ᱾ ᱟᱨ ᱱᱚᱣᱟ ᱫᱚ ᱚᱱᱚᱞᱤᱭᱟᱹ ᱜᱚᱢᱠᱮ ᱛᱟᱹᱠᱤᱱ ᱫᱚ? ᱢᱟᱱ ᱞᱚᱠᱷᱢᱚᱬ ᱪᱚᱨᱚᱱ ᱥᱚᱨᱮᱱ ᱜᱚᱢᱠᱮ ᱛᱟᱹᱠᱤᱱ, ᱩᱱᱠᱤᱱ ᱫᱚ ᱡᱟᱦᱟᱸ ᱪᱮ ᱤᱭᱩᱱᱤᱭᱚᱱ ᱵᱮᱝᱠ ᱨᱮᱠᱤᱱ ᱠᱟᱹᱢᱤ ᱠᱟᱱ ᱛᱟᱦᱮᱸᱫ᱾ ᱟᱪᱪᱷᱟ᱾ ᱚᱱᱟ ᱢᱟᱲᱟᱝ ᱨᱮᱫᱚ ᱩᱱᱠᱤᱱ ᱦᱚᱸ ᱥᱟᱨᱵᱷᱤᱥ ᱫᱚ ᱵᱟᱝᱠᱤᱱ ᱡᱚᱭᱮᱱᱤᱝ ᱞᱮᱫ ᱛᱟᱦᱮᱸᱫ᱾ ᱤᱱᱟᱹ ᱯᱟᱹᱲᱭᱟᱹ ᱨᱮ ᱱᱚᱣᱟ ᱰᱨᱟᱢᱟ ᱠᱤᱛᱟᱹᱵ ᱫᱚ ᱜᱚᱴᱟ ᱫᱤᱥᱚᱢ ᱟᱥᱮᱱ ᱟᱥᱮᱱ ᱠᱟᱛᱮᱫ ᱫᱤᱥᱚᱢ ᱦᱚᱲ ᱠᱚᱞᱮ ᱯᱷᱩᱨᱜᱟᱹᱞᱮᱫ ᱠᱚ ᱛᱟᱦᱮᱸᱫ ᱡᱮ ᱦᱤᱡᱩᱜ ᱢᱟ ᱟᱨ ᱡᱚᱛᱚ ᱦᱚᱲ ᱵᱚᱱ ᱡᱩᱢᱤᱫᱚᱜ ᱢᱟ, ᱟᱜᱟᱢ ᱫᱤᱱ ᱨᱮ ᱱᱚᱝᱠᱟ ᱵᱚᱱ ᱪᱷᱩᱴᱟᱹᱣ ᱞᱮᱱᱟᱝ ᱡᱷᱟᱲᱠᱷᱚᱸᱰ ᱫᱚᱵᱚᱱ ᱧᱟᱢ ᱠᱮᱭᱟ᱾ ᱛᱚ ᱥᱟᱨ, ᱛᱮᱦᱮᱧ ᱱᱚᱣᱟ ᱡᱮ ᱟᱢᱟᱜ ᱫᱚ ᱪᱮᱫ ᱪᱟᱞᱟᱜ ᱠᱟᱱᱟ? ᱢᱮᱠᱥᱤᱢᱟᱢ ᱢᱟᱱᱮ ᱡᱷᱟᱲᱠᱷᱚᱸᱰ ᱯᱚᱱᱚᱛ ᱥᱮᱯᱟᱨᱮᱴ ᱥᱴᱮᱴ ᱥᱟᱞᱟᱜ ᱜᱮ ᱠᱟᱛᱷᱟ ᱡᱩᱲᱟᱹᱜ ᱠᱟᱱᱟ᱾ ᱡᱷᱟᱲᱠᱷᱚᱸᱰ ᱢᱩᱵᱷᱢᱮᱱᱴ ᱦᱚᱲ ᱠᱚ ᱢᱤᱫᱴᱟᱝ ᱩᱫᱽᱜᱟᱹᱣ, ᱢᱤᱫᱴᱟᱝ ᱡᱟᱦᱟᱱᱟᱜ ᱛᱟᱹᱱᱤᱡ ᱞᱮᱠᱟ ᱩᱱᱠᱩ ᱫᱤᱞ ᱫᱟᱲᱮ ᱱᱚᱣᱟ ᱫᱟᱨᱟᱭ ᱛᱮᱵᱚᱱ ᱪᱟᱞ ᱟᱠᱚ ᱠᱟᱱᱟ᱾ ᱛᱚ ᱱᱚᱝᱠᱟ ᱪᱮᱫᱟᱜ ᱢᱮᱱᱚᱜᱚᱜ ᱠᱟᱱᱟ? ᱢᱟᱱᱮ ᱟᱢᱟᱜ ᱫᱚ ᱪᱮᱫ ᱪᱟᱞᱟᱜ ᱠᱟᱱᱟ ᱠᱟᱹᱦᱱᱤ ᱵᱩᱦᱤ ᱡᱷᱟᱲᱠᱷᱚᱸᱰ ᱫᱤᱥᱚᱢ ᱪᱮ ᱟᱹᱫᱤᱵᱟᱹᱥᱤ ᱥᱟᱶᱛᱟ ᱥᱟᱞᱟᱜ ᱡᱟᱹᱥᱛᱤ ᱡᱩᱲᱟᱹᱜ ᱠᱟᱱᱟ? ᱱᱚᱣᱟ ᱯᱟᱹᱪᱷᱞᱟᱹ ᱨᱮᱱᱟᱜ ᱠᱟᱨᱚᱱ ᱪᱮᱫ? ᱢᱟᱱᱮ ᱱᱚᱝᱠᱟ ᱪᱮᱫᱟᱜ ᱵᱚᱱ ᱢᱮᱱ ᱜᱟᱱᱮᱜᱼᱟ? ᱢᱟᱱᱮ ᱠᱟᱹᱦᱱᱤ ᱪᱮᱫ ᱞᱮᱠᱟ ᱪᱟᱞᱟᱣ ᱠᱟᱱᱟ? ᱱᱚᱣᱟ ᱨᱮᱫᱚ ᱜᱚᱢᱠᱮ ᱱᱚᱝᱠᱟ ᱪᱟᱞᱟᱣ ᱠᱟᱱᱟ ᱡᱮ ᱢᱤᱫᱴᱟᱝ ᱫᱚ ᱚᱱᱚᱞᱤᱭᱟᱹ, ᱢᱤᱫᱴᱟᱝ ᱫᱚ ᱞᱟᱹᱲᱦᱟᱹᱭᱤᱭᱟᱹ᱾ ᱩᱱᱠᱤᱱ ᱜᱷᱟᱱᱮ ᱠᱤᱱ ᱩᱭᱦᱟᱹᱨᱟ ᱡᱮ ᱚᱱᱚᱞᱤᱭᱟᱹ ᱢᱮᱱᱟ ᱚᱞ ᱟᱲᱟᱝ ᱛᱮ ᱡᱟᱹᱛᱤ ᱵᱤᱨᱳᱫᱷ ᱞᱟᱝ ᱮᱵᱷᱮᱱ ᱵᱮᱨᱮᱫᱟ, ᱛᱚᱵᱮ ᱱᱟᱝ ᱡᱷᱟᱲᱠᱷᱚᱸᱰ ᱫᱤᱥᱚᱢ ᱫᱚᱵᱚᱱ ᱧᱟᱢᱟ᱾ ᱟᱨ ᱢᱤᱫᱴᱟᱝ ᱞᱟᱹᱲᱦᱟᱹᱭᱤᱭᱟᱹᱭ ᱢᱮᱱᱟ ᱡᱮ ᱚᱞ ᱟᱲᱟᱝ ᱛᱮᱫᱚ ᱛᱤᱥ ᱨᱮᱦᱚᱸ ᱡᱟᱹᱛᱤ ᱵᱤᱨᱳᱫᱷ ᱪᱮ ᱟᱵᱚᱣᱟᱜ ᱡᱷᱟᱲᱠᱷᱚᱸᱰ ᱫᱤᱥᱚᱢ ᱫᱚ ᱵᱟᱝ ᱦᱩᱭᱩᱜᱼᱟ᱾ ᱚᱱᱟ ᱞᱟᱹᱜᱤᱫ ᱫᱚ ᱛᱟᱯᱟᱢ ᱛᱩᱯᱩᱫ ᱱᱟᱝ ᱜᱮ ᱡᱷᱟᱲᱠᱷᱚᱸᱰ ᱫᱤᱥᱚᱢ ᱫᱚ ᱧᱟᱢᱚᱜᱼᱟ᱾ ᱱᱚᱣᱟ ᱠᱤᱛᱟᱹᱵ ᱨᱮᱭᱟᱜ ᱫᱚ ᱚᱱᱟᱜᱮ ᱩᱭᱦᱟᱹᱨ ᱛᱟᱦᱮᱸ ᱞᱮᱱᱟ᱾ ᱟᱨ ᱫᱷᱟᱹᱨᱛᱤ ᱨᱮ ᱟᱵᱚᱣᱟᱜ ᱢᱟ ᱟᱹᱰᱤᱜᱟᱱ ᱜᱮ ᱞᱚᱲᱟ ᱞᱟᱹᱠᱛᱤ ᱦᱚᱸ ᱢᱮᱱᱟᱜᱼᱟ᱾ ᱡᱚᱛᱚ ᱦᱚᱲ ᱜᱮᱵᱚᱱ ᱠᱷᱚᱡᱟ ᱡᱮ ᱤᱧ ᱪᱮᱫ ᱞᱮᱠᱟᱨᱮ ᱤᱧᱟᱹᱜ ᱦᱚᱠ ᱟᱨ ᱟᱹᱭᱫᱟᱹᱨᱤᱧ ᱧᱟᱢᱟ᱾ ᱟᱨ ᱡᱩᱫᱤ ᱱᱤᱡᱮᱨᱟᱜ ᱫᱤᱥᱚᱢ ᱞᱟᱹᱜᱤᱫ ᱢᱟ, ᱫᱷᱟᱹᱨᱛᱤ ᱟᱭᱳ ᱨᱚᱯᱷᱟ ᱨᱩᱣᱟᱹᱲ ᱞᱟᱹᱜᱤᱫ ᱢᱟ ᱡᱚᱛᱚ ᱦᱚᱲᱟᱜ ᱢᱟᱭᱟᱢ ᱜᱮ ᱦᱚᱲᱢᱚ ᱥᱤᱨ ᱨᱮ ᱦᱮᱰᱮᱡᱚᱜ ᱠᱟᱱ ᱛᱟᱦᱮᱸᱫ ᱜᱮ᱾ ᱟᱫᱚ ᱱᱚᱝᱠᱟ ᱥᱟᱢᱟᱝ ᱥᱟᱢᱱᱤ ᱛᱟᱯᱟᱢ ᱛᱩᱯᱩᱫ ᱛᱮ ᱵᱟᱝ ᱠᱟᱛᱮᱫ ᱤᱱᱰᱟᱭᱨᱮᱠᱴ ᱛᱮ ᱵᱟᱝ ᱫᱤᱥᱚᱢ ᱦᱚᱲ ᱠᱚ ᱞᱟᱹᱭ ᱥᱚᱫᱚᱨ ᱠᱟᱛᱮᱫ, ᱰᱨᱟᱢᱟ ᱟᱠᱟᱨ ᱛᱮ ᱨᱮᱦᱚᱸ ᱫᱤᱥᱚᱢ ᱦᱚᱲ ᱠᱚ ᱩᱥᱠᱟᱹᱣ ᱠᱟᱛᱮᱫ ᱡᱷᱟᱲᱠᱷᱚᱸᱰ ᱫᱤᱥᱚᱢ ᱫᱚ ᱪᱮᱫ ᱞᱮᱠᱟ ᱛᱮᱵᱚᱱ ᱧᱟᱢᱟ, ᱚᱱᱟ ᱦᱚᱨ ᱞᱮ ᱩᱫᱩᱜ ᱞᱮᱫ ᱛᱟᱦᱮᱸᱫ᱾ ᱜᱚᱢᱠᱮ, ᱟᱹᱵᱤᱱ ᱢᱟᱱᱮ ᱱᱟᱥᱮ ᱞᱤᱧ ᱩᱱᱟᱹᱜ ᱪᱟᱯᱚ ᱫᱚ ᱵᱟᱹᱞᱤᱧ ᱮᱢᱟᱵᱤᱱ ᱠᱟᱱᱟ, ᱟᱹᱵᱤᱱ ᱴᱷᱮᱱ ᱞᱤᱧ ᱱᱮᱦᱚᱨᱚᱜ ᱠᱟᱱᱟ, ᱟᱹᱵᱤᱱᱟᱜ ᱵᱟᱰᱟᱭ ᱛᱮ ᱩᱱ ᱡᱚᱦᱚᱜ ᱢᱟᱱᱮ ᱰᱨᱟᱢᱟ ᱯᱤᱨᱤᱭᱳᱰ ᱨᱮᱢᱟ ᱟᱹᱰᱤ ᱜᱟᱱ ᱜᱮ ᱰᱟᱭᱞᱚᱜᱽ ᱛᱟᱦᱮᱱ ᱜᱮᱭᱟ, ᱛᱚ ᱠᱷᱟᱴᱚ ᱢᱟᱪᱷᱟ ᱛᱟᱞᱟᱛᱮ ᱡᱮ ᱚᱱᱠᱟᱱ ᱢᱤᱫᱴᱟᱝ ᱦᱟᱭᱞᱟᱭᱴᱮᱰ ᱰᱟᱭᱞᱚᱜᱽ ᱠᱚ ᱟᱹᱵᱤᱱ ᱡᱩᱫᱤ ᱟᱵᱚ ᱵᱤᱱ ᱥᱚᱫᱚᱨ ᱟᱵᱚᱱᱟ, ᱟᱢᱟᱜ ᱫᱚ ᱪᱮᱫ ᱪᱟᱞᱟᱜ ᱠᱟᱱᱟ ᱚᱱᱟ ᱵᱳᱭ ᱨᱮᱱᱟᱝ? ᱟᱫᱚ ᱜᱚᱢᱠᱮ, ᱚᱱᱠᱟ ᱢᱟ ᱛᱚᱵᱮ ᱠᱷᱟᱴᱚ ᱢᱟᱪᱷᱟᱛᱮ ᱮᱛᱚᱦᱚᱵ ᱩᱱᱠᱤᱱ ᱞᱟᱹᱲᱦᱟᱹᱭᱤᱭᱟᱹ ᱟᱨ ᱚᱱᱚᱞᱤᱭᱟᱹ ᱪᱮᱫ ᱞᱮᱠᱟ ᱠᱤᱱ ᱨᱚᱯᱚᱲ ᱠᱟᱱᱟ, ᱚᱱᱟ ᱥᱤᱱ ᱠᱚᱢ ᱫᱷᱟᱨᱟ ᱞᱤᱧ ᱨᱚᱲᱟ᱾ ᱮᱠᱮᱱᱟᱜ ᱢᱤᱫᱴᱟᱝ ᱥᱤᱱ ᱞᱤᱧ ᱩᱭᱦᱟᱹᱨᱮᱜᱼᱟ᱾ ᱟᱨ ᱱᱚᱣᱟ ᱢᱟ ᱚᱱᱟ 85 ᱥᱟᱞ ᱨᱮᱭᱟᱜ ᱠᱟᱛᱷᱟ ᱠᱟᱱᱟ, ᱱᱤᱛᱚᱜ ᱦᱟᱱᱮ 2025 ᱦᱩᱭᱮᱱ ᱜᱮᱭᱟ᱾ ᱠᱟᱹᱴᱤᱡ ᱟᱹᱞᱤᱧ ᱦᱚᱸ ᱟᱨᱴᱤᱥᱴ ᱢᱟᱞᱤᱧ ᱛᱟᱦᱮᱸ ᱞᱮᱱ ᱜᱮᱭᱟ, ᱦᱟᱲᱟᱢ ᱜᱚᱫ ᱟᱠᱟᱱᱟᱞᱤᱧ ᱱᱤᱛᱚᱜ ᱫᱚ᱾ ᱟᱫᱚ ᱡᱟᱦᱟᱸ ᱛᱤᱱᱟᱹᱜ ᱞᱤᱧ ᱩᱭᱦᱟᱹᱨᱮᱜᱼᱟ, ᱟᱵᱚ ᱠᱚ ᱠᱷᱟᱴᱚ ᱟᱲᱟᱝ ᱛᱮ ᱱᱟᱦᱟᱜ ᱠᱟᱹᱴᱤᱡ ᱟᱹᱠᱤᱱᱟᱜ ᱨᱚᱯᱚᱲ ᱞᱤᱧ ᱞᱟᱹᱭ ᱥᱚᱫᱚᱨ ᱟᱵᱚᱱ ᱠᱟᱱᱟ᱾ ᱱᱚᱰᱮ ᱫᱚ ᱚᱱᱚᱞᱤᱭᱟᱹ ᱫᱚ ᱢᱟᱱ ᱥᱚᱵᱟᱱ ᱵᱟᱹᱵᱩ ᱠᱟᱱᱟᱭ ᱟᱨ ᱨᱟᱭᱴᱟᱨ ᱫᱚ ᱠᱷᱟᱹᱞᱤ ᱩᱱᱤ ᱫᱚ ᱢᱤᱥᱴᱟᱨ ᱢᱩᱨᱢᱩ ᱠᱟᱱᱟᱭ ᱱᱟᱦᱟᱜ᱾ ᱤᱱᱠᱟᱹ ᱜᱮᱠᱚ ᱧᱩᱛᱩᱢ ᱞᱮᱫ ᱠᱤᱱᱟ᱾ ᱟᱫᱚ ᱱᱚᱰᱮ ᱫᱚ ᱵᱟᱱᱟ ᱦᱚᱲᱟᱜ ᱱᱟᱦᱟᱜ ᱢᱤᱫ ᱯᱟᱱᱛᱮ ᱛᱮᱞᱤᱧ ᱤᱫᱤᱭᱮᱜᱼᱟ᱾ ᱟᱫᱚ ᱟᱲᱟᱝ ᱨᱮᱜᱮ ᱱᱟᱦᱟᱜ ᱛᱟᱵᱚᱱ ᱴᱷᱤᱠᱟᱹᱭ ᱯᱮ, ᱚᱱᱚᱞᱤᱭᱟᱹ ᱛᱤᱱ ᱡᱚᱦᱚᱜ ᱮ ᱨᱚᱲ ᱠᱟᱱᱟ ᱟᱨ ᱞᱟᱹᱲᱦᱟᱹᱭᱤᱭᱟᱹ ᱛᱤᱱ ᱡᱚᱦᱚᱜ ᱟᱡᱟᱜ ᱨᱚᱲ ᱠᱟᱱᱟ ᱱᱟᱦᱟᱜ᱾ ᱟᱫᱚ ᱱᱚᱰᱮ ᱫᱚ ᱮᱦᱚᱵᱮᱜᱼᱟ ᱱᱟᱦᱟᱜ ᱞᱤᱧ ᱯᱩᱨᱟᱹ ᱢᱤᱫᱴᱟᱝ ᱥᱤᱱ ᱜᱮ᱾ ᱢᱟᱱ ᱥᱚᱵᱟᱱ ᱵᱟᱹᱵᱩ, ᱱᱩᱭ ᱫᱚ ᱞᱟᱹᱲᱦᱟᱹᱭᱤᱭᱟᱹ ᱱᱟᱦᱟᱜ ᱨᱚᱲ ᱠᱟᱱᱟ᱾ ᱟᱹᱵᱤᱱ ᱫᱚ ᱢᱤᱫ ᱚᱱᱚᱞᱤᱭᱟᱹ ᱡᱟᱹᱨᱩᱲ, ᱪᱮᱫᱟᱜ ᱵᱟᱝᱢᱟ ᱥᱩᱨ ᱫᱤᱱ ᱨᱮ ᱟᱹᱵᱤᱱᱟᱜ ᱯᱟᱨᱥᱟᱞ ᱯᱚᱛᱚᱵ ᱯᱟᱲᱦᱟᱣ ᱠᱟᱛᱮ ᱞᱤᱧ ᱵᱷᱟᱹᱵᱤ ᱠᱮᱜᱼᱟ, ᱯᱟᱞᱮᱱ ᱱᱚᱣᱟ ᱫᱚ ᱧᱩ ᱵᱩᱞ ᱦᱟᱛᱟᱝ ᱛᱮᱵᱤᱱ ᱚᱞ ᱠᱟᱜᱼᱟ᱾ ᱪᱮᱫ ᱵᱤᱱ ᱢᱮᱱ ᱠᱮᱜᱼᱟ? ᱟᱹᱞᱤᱧᱟᱜ ᱟᱹᱠᱤᱞ, ᱟᱹᱞᱤᱧᱟᱜ ᱚᱱᱚᱞ ᱵᱤᱱ ᱦᱤᱨᱠᱟᱹ ᱠᱟᱱᱟ᱾ ᱪᱮᱫ ᱮᱱᱠᱷᱟᱱ ᱟᱹᱵᱤᱱ ᱫᱚ ᱟᱵᱚ ᱥᱚᱢᱟᱡᱽ, ᱥᱟᱶᱛᱟ ᱟᱨ ᱪᱤᱠᱤ ᱫᱚᱵᱤᱱ ᱦᱤᱨᱠᱟᱹ ᱠᱟᱱᱟ? ᱥᱚᱢᱟᱡᱽ, ᱱᱚᱣᱟ ᱫᱚ ᱥᱚᱢᱟᱡᱽ ᱪᱮ ᱪᱩᱞᱦᱟᱹ ᱪᱮᱛᱟᱱ ᱚᱦᱚᱡ? ᱡᱟᱹᱛᱤ, ᱱᱚᱣᱟ ᱫᱚ ᱡᱟᱹᱛᱤ ᱪᱮ ᱦᱩᱛᱤ? ᱥᱟᱶᱛᱟ, ᱱᱚᱣᱟ ᱫᱚ ᱥᱟᱶᱛᱟ ᱪᱮ ᱩᱱᱠᱩ ᱵᱟᱹᱲᱤᱡ ᱦᱚᱲᱟᱜ ᱜᱟᱫᱮᱞ ᱜᱟᱶᱛᱟ? ᱡᱟᱦᱟᱸ ᱥᱟᱶᱛᱟ ᱨᱮ ᱥᱚᱱᱟ ᱞᱮᱠᱟᱱ ᱨᱟᱭᱨᱤᱛ ᱢᱮᱱᱟᱜᱼᱟ, ᱡᱟᱦᱟᱸ ᱡᱟᱹᱛᱤ ᱨᱮ ᱦᱤᱨᱟᱹ ᱞᱮᱠᱟᱱ ᱵᱟᱹᱛᱤ ᱢᱮᱱᱟᱜᱼᱟ, ᱥᱤᱧ ᱪᱟᱸᱫᱚ ᱛᱟᱨᱟᱥ ᱠᱷᱚᱱ ᱦᱚᱸ ᱨᱟᱭᱨᱤᱛ ᱯᱷᱩᱨᱪᱟᱹ ᱢᱮᱱᱟᱜᱼᱟ, ᱚᱱᱟ ᱥᱟᱶᱛᱟ ᱨᱟᱭᱨᱤᱛ, ᱡᱟᱦᱟᱸ ᱨᱟᱭᱨᱤᱛ ᱨᱮ ᱟᱵᱚᱨᱮᱱ ᱫᱤᱥᱚᱢ ᱦᱩᱛᱤ ᱢᱟᱹᱱᱢᱤ ᱥᱩᱭᱟᱹ ᱢᱟᱨᱟᱝ ᱵᱚᱦᱚᱜ ᱟᱱ ᱦᱚᱲ ᱥᱟᱶᱛᱟ ᱥᱟᱹᱜᱩᱱ ᱥᱩᱯᱟᱹᱲᱤ ᱫᱟᱜ ᱠᱚᱞᱥᱟ ᱫᱩᱲᱩᱡ ᱠᱟᱛᱮ ᱫᱷᱚᱨᱚᱢ ᱟᱠᱷᱲᱟ ᱛᱟᱞᱟᱨᱮ ᱨᱟᱭᱨᱤᱛ ᱠᱚ ᱵᱮᱯᱟᱨ ᱠᱟᱱᱟ᱾ ᱚᱱᱟ ᱨᱟᱭᱨᱤᱛ ᱛᱮᱦᱮᱧ ᱫᱤᱥᱚᱢ ᱨᱮᱭᱟᱜ ᱠᱚᱬᱠᱮ ᱠᱚᱬ ᱠᱷᱚᱱᱟᱜ ᱪᱟᱹᱥᱤ ᱟᱡᱟᱜ ᱠᱚᱪᱮ ᱠᱟᱬᱵᱟ ᱟᱲᱟᱜ ᱠᱟᱛᱮ, ᱚᱯᱷᱤᱥᱟᱨ ᱟᱡᱟᱜ ᱯᱚᱫ ᱨᱤᱡᱮᱱ ᱠᱟᱛᱮ ᱨᱟᱡᱽᱱᱤᱛᱤ ᱡᱩᱞᱩᱜ ᱥᱮᱸᱜᱮᱞ ᱨᱮᱠᱚ ᱫᱚᱱ ᱠᱷᱟᱸᱡᱚᱜ ᱠᱟᱱᱟ᱾ ᱩᱱᱠᱩ ᱡᱟᱹᱛᱤ ᱴᱟᱠᱟ ᱞᱟᱞᱚᱪᱤᱭᱟᱹ, ᱡᱟᱹᱛᱤ ᱡᱚᱵᱽᱨᱟ ᱜᱮ ᱟᱵᱚ ᱥᱚᱱᱟ ᱞᱮᱠᱟᱱ ᱥᱟᱶᱛᱟ ᱛᱮᱠᱚ ᱵᱚᱲᱮᱭᱮᱜᱼᱟ᱾ ᱚᱱᱚᱞᱤᱭᱟᱹ ᱩᱱ ᱡᱚᱦᱚᱜ ᱪᱮᱫ ᱮ ᱢᱮᱱᱮᱜᱼᱟ? ᱱᱩᱠᱩ ᱡᱟᱹᱛᱤ ᱡᱚᱵᱽᱨᱟ, ᱦᱳᱭ, ᱴᱟᱠᱟ ᱞᱟᱞᱚᱪᱤᱭᱟᱹ ᱜᱮ ᱟᱵᱚ ᱥᱚᱱᱟ ᱞᱮᱠᱟᱱ ᱥᱟᱶᱛᱟ ᱫᱚᱠᱚ ᱵᱟᱲᱟᱭᱮᱜᱼᱟ᱾ ᱚᱱᱟᱛᱮ ᱟᱹᱞᱤᱧᱟᱜ ᱟᱜᱟᱢ ᱩᱭᱦᱟᱹᱨ, ᱚᱞ ᱟᱲᱟᱝ ᱛᱮ ᱫᱤᱥᱚᱢ ᱦᱚᱲ ᱩᱥᱠᱟᱹᱣ ᱠᱟᱛᱮ, ᱥᱮᱨᱮᱧ ᱫᱟᱲᱮ ᱛᱮ ᱨᱮᱭᱟᱲ ᱢᱟᱭᱟᱢ ᱞᱚᱞᱚ ᱠᱟᱛᱮ ᱵᱤᱨ ᱵᱚᱱ ᱵᱮᱱᱟᱣ ᱠᱚᱣᱟ᱾ ᱟᱨ ᱱᱚᱜᱼᱚ ᱱᱚᱝᱠᱟ ᱠᱷᱮᱞᱳᱰ ᱛᱟᱞᱟᱨᱮ ᱠᱷᱮᱞᱳᱰ ᱩᱫᱩᱜ ᱥᱚᱫᱚᱨ ᱠᱟᱛᱮ ᱫᱤᱞ ᱫᱟᱲᱮ ᱵᱚᱱ ᱥᱟᱨᱦᱟᱣ ᱠᱚᱣᱟ᱾ ᱚᱞ ᱵᱤᱱ, ᱫᱷᱟᱹᱨᱛᱤ ᱨᱮᱭᱟᱜ ᱫᱷᱤᱨᱤ ᱫᱟᱨᱮ ᱡᱚᱛᱚ ᱚᱞ ᱛᱮ ᱯᱮᱨᱮᱡ ᱵᱤᱱ, ᱥᱮᱨᱮᱧ ᱵᱤᱱ, ᱡᱚᱛᱚ ᱨᱮᱰᱤᱭᱳ ᱥᱴᱮᱥᱚᱱ ᱠᱷᱚᱱᱟᱜ ᱟᱹᱵᱤᱱᱟᱜ ᱥᱮᱨᱮᱧ ᱩᱪᱷᱟᱹᱱᱚᱜᱼᱟ᱾ ᱤᱠᱷᱟᱹᱱ ᱟᱹᱫᱤᱢ ᱢᱟᱹᱱᱢᱤ ᱟᱹᱵᱤᱱᱟᱜ ᱚᱞ ᱠᱚ ᱞᱮᱵᱮᱫ ᱞᱟᱸᱰᱚᱭᱟ, ᱥᱮᱨᱮᱧ ᱟᱸᱡᱚᱢ ᱛᱮᱠᱚ ᱞᱩᱦᱩᱠᱟ, ᱟᱨ ᱠᱷᱮᱞᱳᱰ ᱧᱮᱞ ᱛᱮ ᱠᱩᱲᱤ ᱠᱚ ᱟᱹᱠᱷᱨᱤᱧ ᱦᱟᱺᱰᱤ ᱠᱚ ᱰᱷᱮᱨᱟ, ᱟᱨ ᱠᱚᱲᱟ ᱠᱚ ᱧᱩᱧᱩ ᱞᱟᱹᱜᱤᱫ ᱞᱟᱭᱤᱱ ᱠᱚ ᱢᱟᱨᱟᱣ᱾ ᱚᱱᱚᱞᱤᱭᱟᱹ, ᱱᱚᱜᱼᱚ ᱱᱟ ᱟᱢᱟᱜ ᱜᱩᱱ, ᱤᱧᱟᱹᱜ ᱱᱚᱣᱟ ᱦᱚᱭ ᱡᱤᱣᱤ ᱦᱚᱭ ᱨᱮ ᱢᱮᱥᱟ ᱫᱟᱲᱮᱭᱟᱜᱼᱟ, ᱤᱧᱟᱹᱜ ᱱᱚᱣᱟ ᱦᱟᱥᱟ ᱦᱚᱲᱢᱚ ᱦᱟᱥᱟ ᱨᱮ ᱢᱮᱥᱟ ᱫᱟᱲᱮᱭᱟᱜᱼᱟ᱾ ᱫᱷᱟᱹᱨᱛᱤ ᱰᱟᱦᱟᱨ ᱫᱷᱩᱲᱤ ᱠᱷᱚᱱ ᱢᱤᱫ ᱫᱤᱱ ᱤᱧᱟᱹᱜ ᱯᱟᱸᱡᱟ ᱯᱚᱨᱟᱭᱱᱤ ᱪᱟᱱᱚᱜᱼᱟ᱾ ᱥᱚᱢᱟᱡᱽ ᱢᱤᱛᱟᱹᱧ ᱢᱟ ᱜᱟᱱᱰᱟᱨ, ᱡᱟᱹᱛᱤ ᱢᱤᱛᱟᱹᱧ ᱢᱟ ᱦᱩᱛᱤ᱾ ᱤᱠᱷᱟᱹᱱ ᱱᱚᱣᱟ ᱥᱟᱫᱟ ᱠᱟᱜᱚᱡᱽ ᱨᱮ ᱚᱞ ᱟᱠᱟᱱ ᱟᱲᱟᱝ ᱫᱚ ᱚᱠᱟ ᱥᱟᱶᱛᱟ ᱨᱮᱱ ᱦᱚᱲ ᱦᱚᱸ ᱵᱟᱝ ᱠᱚ ᱤᱬᱤᱡ ᱠᱮᱭᱟ, ᱪᱮ ᱥᱮᱨᱢᱟ ᱪᱟᱸᱫᱳᱣᱟᱜ ᱡᱟᱨᱜᱮ ᱡᱟᱹᱯᱩᱫ ᱛᱮᱦᱚᱸ ᱵᱟᱭ ᱤᱬᱤᱡᱚᱜᱼᱟ᱾ ᱢᱟᱱ ᱥᱚᱵᱟᱱ ᱵᱟᱹᱵᱩ, ᱟᱹᱵᱤᱱᱟᱜ ᱟᱜᱟᱢ ᱩᱭᱦᱟᱹᱨ ᱚᱞ ᱟᱲᱟᱝ ᱛᱮ, ᱟᱹᱞᱤᱧ ᱫᱚ ᱛᱟᱯᱟᱢ ᱛᱩᱯᱩᱫ ᱛᱮ᱾ ᱪᱷᱩᱴᱟᱹᱣ ᱟᱞᱟᱝ, ᱢᱩᱪᱟᱹᱫ ᱨᱮ ᱚᱠᱚᱭ ᱢᱟᱲᱟᱝ ᱡᱤᱛᱠᱟᱹᱨ ᱪᱤᱨ ᱞᱟᱝ ᱚᱴᱟᱝᱮᱜᱼᱟ᱾ ᱟᱹᱵᱤᱱᱟᱜ ᱡᱤᱛᱠᱟᱹᱨ ᱪᱤᱨ ᱞᱟᱝ ᱚᱴᱟᱝᱮᱜᱼᱟ᱾ ᱟᱹᱵᱤᱱᱟᱜ ᱢᱤᱫ ᱵᱮᱲᱟ ᱱᱚᱣᱟ ᱠᱷᱮᱞᱳᱸᱰ ᱛᱟᱞᱟᱨᱮ ᱡᱟᱹᱛᱤ ᱥᱟᱶᱛᱟ ᱥᱩᱫᱷᱟᱹᱨ, ᱟᱹᱞᱤᱧ ᱫᱚ ᱛᱩᱯᱩᱫ ᱴᱟᱺᱰᱤ ᱨᱮ ᱵᱤᱨ ᱫᱟᱲᱮ᱾ ᱮᱱᱠᱷᱟᱱ ᱩᱭᱦᱟᱹᱨ ᱯᱮ ᱫᱷᱟᱹᱨᱛᱤ ᱨᱤᱱ ᱢᱟᱱᱣᱟ, ᱵᱟᱹᱧ ᱠᱷᱚᱡᱽ ᱠᱟᱱᱟ ᱦᱟᱡᱟᱨ ᱦᱚᱲ ᱛᱷᱟᱭᱚ ᱠᱟᱛᱮ ᱥᱟᱨᱦᱟᱣ ᱢᱟᱯᱮ ᱤᱧᱟᱹᱜ ᱟᱲᱟᱝ᱾ ᱵᱟᱹᱧ ᱠᱷᱚᱡᱽ ᱠᱟᱱᱟ ᱵᱤᱪᱟᱹᱨᱤᱭᱟᱹ ᱠᱚᱣᱟᱜ ᱰᱷᱮᱨ ᱮᱞᱮᱞ, ᱤᱠᱷᱟᱹᱱ ᱠᱷᱚᱡᱽ ᱠᱟᱹᱱᱟᱹᱧ ᱟᱯᱮ ᱠᱚᱣᱟᱜ ᱚᱱᱛᱚᱨ ᱡᱤᱣᱤ ᱨᱮ ᱛᱟᱹᱯᱩᱫ ᱛᱚᱢᱵᱟ ᱠᱚᱜ ᱢᱟ ᱤᱧᱟᱹᱜ ᱟᱲᱟᱝ᱾ ᱦᱟᱭᱞᱟᱭᱴᱮᱰ ᱰᱟᱭᱞᱚᱜ ᱵᱤᱱ ᱟᱸᱡᱚᱢᱟᱫ ᱵᱚᱱᱟ᱾ ᱟᱢᱟᱜ ᱫᱚ ᱪᱮᱫ ᱪᱟᱞᱟᱜ ᱠᱟᱱᱟ ᱵᱷᱤᱛᱤᱨ ᱨᱮᱱᱟᱝ? ᱡᱮ ᱟᱹᱰᱤ ᱢᱟᱭᱟᱢ ᱞᱚᱞᱚᱜ ᱞᱮᱠᱟᱱ ᱠᱟᱛᱷᱟ ᱜᱮᱵᱤᱱ ᱞᱟᱹᱭ ᱥᱚᱫᱚᱨᱟᱫ ᱵᱚᱱᱟ᱾ ᱛᱚ ᱥᱟᱨ, ᱱᱚᱣᱟ ᱢᱟ ᱢᱤᱫ ᱡᱚᱠᱷᱮᱡ ᱵᱤᱱ ᱟᱸᱡᱚᱢᱟᱫ ᱵᱚᱱᱟ, ᱛᱚ ᱟᱹᱞᱤᱧ ᱞᱤᱧ ᱟᱥᱚᱜᱼᱟ ᱚᱱᱠᱟᱱᱟᱜ ᱡᱟᱦᱟᱱᱟᱜ ᱟᱹᱰᱤ ᱵᱟᱹᱲᱛᱤ ᱵᱟᱝ ᱨᱮᱦᱚᱸ ᱟᱨ ᱢᱤᱫ ᱡᱚᱠᱷᱮᱡ ᱡᱩᱫᱤ ᱵᱤᱱ ᱟᱸᱡᱚᱢ ᱦᱚᱪᱚ ᱫᱟᱲᱮᱭᱟᱵᱚᱱᱟ, ᱟᱢᱟᱜ ᱫᱚ ᱪᱮᱫ ᱪᱟᱞᱟᱜ ᱠᱟᱱᱟ, ᱚᱱᱟ ᱢᱟᱱᱮ ᱰᱨᱟᱢᱟ ᱯᱚᱛᱚᱵ ᱵᱷᱤᱛᱤᱨ ᱨᱮᱱᱟᱝ ᱟᱨ ᱢᱤᱫᱴᱟᱝ ᱜᱟᱱ ᱦᱟᱭᱞᱟᱭᱴᱮᱰ ᱰᱟᱭᱞᱚᱜ ᱡᱩᱫᱤ ᱟᱹᱵᱤᱱ ᱵᱤᱱ ᱞᱟᱹᱭ ᱟᱵᱚᱱᱟ᱾ ᱚᱱᱟ ᱟᱹᱰᱤ ᱱᱟᱯᱟᱭ ᱠᱟᱛᱷᱟ ᱜᱮ᱾ ᱟᱫᱚ ᱟᱹᱞᱤᱧ ᱫᱚ ᱩᱱᱠᱤᱱ ᱨᱟᱭᱴᱟᱨ ᱟᱨ ᱯᱷᱟᱭᱴᱟᱨᱟᱜ ᱜᱮ ᱱᱟᱦᱟᱜ ᱞᱤᱧ ᱮᱦᱚᱵᱟ ᱛᱟᱵᱚᱱ᱾ ᱛᱚᱵᱮ ᱟᱨ ᱢᱤᱫᱴᱟᱝ ᱡᱚᱠᱷᱮᱡ ᱠᱷᱟᱴᱚ ᱫᱷᱟᱨᱟ ᱞᱤᱧ ᱤᱭᱟᱹᱭᱟ, ᱯᱩᱨᱟᱹ ᱰᱟᱭᱞᱚᱜ ᱠᱚᱢᱟ ᱦᱤᱲᱤᱧ ᱪᱟᱵᱟ ᱟᱠᱟᱫ ᱜᱮᱭᱟᱞᱤᱧ, ᱡᱟᱭᱦᱳᱠ ᱚᱱᱟ ᱞᱟᱹᱜᱤᱫ ᱤᱠᱟᱹ ᱞᱤᱧ ᱠᱷᱚᱡᱽ ᱠᱟᱱᱟ᱾ ᱦᱮᱸ᱾ ᱛᱮᱦᱮᱧ ᱫᱚ ᱯᱷᱩᱨᱜᱟᱹᱞ ᱢᱟᱦᱟ, ᱜᱚᱴᱟ ᱯᱟᱲᱟ ᱵᱷᱟᱨᱚᱛ ᱫᱤᱥᱚᱢ ᱨᱮᱱᱟᱜ ᱡᱤᱱᱟᱹᱣ ᱪᱤᱨ ᱚᱴᱟᱝᱚᱜ ᱠᱟᱱᱟ, ᱢᱮᱱᱠᱷᱟᱱ ᱡᱟᱞᱟᱠᱟᱨ ᱡᱷᱟᱲᱠᱷᱚᱸᱰ ᱫᱤᱥᱚᱢ ᱨᱮᱱᱟᱜ ᱡᱤᱱᱟᱹᱣ ᱪᱤᱨ ᱫᱚ ᱩᱠᱟᱹᱨ? ᱟᱵᱚ ᱯᱷᱩᱨᱜᱟᱹᱞ ᱠᱟᱛᱮ ᱪᱮᱫ ᱵᱚᱱ ᱧᱟᱢ ᱟᱠᱟᱫᱼᱟ? ᱢᱤᱫ ᱵᱮᱲᱟ ᱵᱟᱵᱚᱱ ᱢᱮᱱ ᱫᱟᱲᱮᱭᱟᱜ ᱠᱟᱱᱟ ᱡᱟᱹᱛᱤ ᱥᱟᱶᱛᱟ ᱨᱮᱭᱟᱜ ᱠᱟᱛᱷᱟ, ᱫᱷᱚᱨᱚᱢ ᱨᱮᱭᱟᱜ ᱩᱨᱩᱢ᱾ ᱦᱟᱹᱯᱤᱛᱮ ᱢᱩᱨᱢᱩ ᱴᱷᱟᱹᱠᱩᱨ, ᱦᱟᱹᱯᱤᱛᱮ ᱱᱟᱜᱟᱢ ᱵᱤᱱ ᱵᱮᱱᱟᱣ ᱠᱷᱟᱱ ᱵᱟᱧᱪᱟᱣ ᱦᱩᱭ ᱟᱵᱤᱱᱟ, ᱟᱨ ᱥᱚᱦᱤᱫᱚᱜ ᱠᱷᱟᱱ ᱦᱟᱛᱟᱝ ᱞᱚᱞᱚᱭ ᱵᱤᱱ᱾ ᱥᱟᱦᱟᱣ ᱢᱮ, ᱪᱷᱟᱹᱛᱤᱠ ᱯᱟᱴᱚᱠ ᱠᱚ ᱞᱟᱸᱫᱟ ᱵᱚᱛᱚᱡ ᱟᱠᱚ ᱠᱟᱱ ᱨᱮᱦᱚᱸᱢ ᱦᱟᱹᱭᱯᱩᱜ ᱟᱠᱟᱱᱟ᱾ ᱚᱠᱟ ᱠᱮᱜᱼᱟᱢ, ᱚᱠᱟ ᱠᱮᱜᱼᱟᱢ ᱵᱤᱨ ᱵᱤᱨᱥᱟᱹ ᱫᱟᱲᱮ, ᱵᱟᱵᱟ ᱛᱤᱞᱠᱟᱹᱣᱟᱜ ᱜᱩᱱ, ᱯᱟᱹᱨᱥᱤ ᱥᱤᱧ ᱪᱟᱸᱫᱚ ᱯᱚᱱᱰᱤᱛ ᱢᱩᱨᱢᱩᱣᱟᱜ ᱢᱟᱨᱥᱟᱞ ᱵᱟᱹᱛᱤ? ᱢᱮᱱᱟᱜᱼᱟ ᱜᱚᱢᱠᱮ, ᱟᱹᱞᱤᱧᱟᱜ ᱦᱚᱲᱢᱚ ᱥᱤᱨ ᱨᱮᱦᱚᱸ ᱟᱜᱟᱢ ᱟᱹᱫᱤᱢ ᱵᱤᱨᱟᱜ ᱞᱚᱞᱚ ᱢᱟᱭᱟᱢ ᱦᱮᱰᱮᱡᱚᱜ ᱠᱟᱱ ᱜᱮᱭᱟ, ᱢᱮᱱᱠᱷᱟᱱ ᱪᱷᱟᱹᱛᱤᱠ ᱯᱟᱴᱚᱠ ᱠᱚᱣᱟᱜ ᱜᱟᱵᱮᱞ ᱜᱟᱶᱛᱟ ᱛᱟᱞᱟᱨᱮ ᱜᱟᱥᱮᱨ ᱢᱮᱱᱟᱜ ᱞᱤᱧᱟ ᱡᱩᱢᱤᱫ ᱵᱟᱝᱛᱮ᱾ ᱧᱮᱞ ᱢᱮ, ᱛᱮᱦᱮᱧ ᱟᱢᱟᱜ ᱦᱚᱲᱢᱚ ᱜᱷᱮᱨᱟᱣ ᱟᱠᱟᱫ ᱩᱱᱤ ᱦᱤᱱᱫᱩ, ᱡᱟᱦᱟᱸᱭ ᱴᱷᱮᱱ ᱢᱮᱱᱟᱜ ᱟᱹᱫᱤᱢ ᱟᱸᱫᱟᱜ ᱡᱟᱹᱫᱩ ᱵᱷᱤᱞᱠᱤ, ᱵᱮᱱᱟᱣᱟᱢ ᱠᱟᱱᱟᱭ ᱯᱟᱹᱥᱤ, ᱡᱟᱦᱟᱸᱭ ᱢᱮᱛᱟᱭ ᱠᱟᱱᱟ ᱵᱟᱵᱟ ᱡᱤᱥᱩ, ᱢᱮᱫ ᱥᱟᱢᱟᱝ ᱨᱮ ᱟᱸᱫᱷᱟᱭᱮᱫ ᱢᱮ ᱩᱱᱤ ᱟᱞᱞᱟ᱾ ᱪᱮᱫ ᱫᱤᱠ ᱵᱟᱢ ᱵᱩᱡᱷᱟᱹᱣ ᱩᱱᱠᱩ ᱥᱤᱠᱷ ᱧᱮᱞᱛᱮ, ᱡᱟᱦᱟᱸᱭ ᱵᱷᱟᱨᱚᱛ ᱡᱟᱠᱟᱛᱮ ᱪᱩᱢᱩᱞ ᱪᱩᱢᱩᱞ ᱟᱠᱟᱱᱟ? ᱛᱷᱩᱣᱟᱜ ᱢᱮ, ᱛᱷᱩᱣᱟᱜ ᱢᱮ ᱟᱢᱟᱜ ᱡᱟᱹᱛᱤ ᱥᱟᱶᱛᱟ ᱥᱚᱢᱟᱡᱽ᱾ ᱠᱷᱚᱵᱚᱨᱫᱟᱨ, ᱵᱟᱢ ᱜᱩᱱ ᱱᱤᱱᱫᱟᱹ ᱠᱮᱭᱟ ᱤᱧᱟᱹᱜ ᱡᱟᱹᱛᱤ ᱥᱚᱢᱟᱡᱽ ᱥᱟᱶᱛᱟ᱾ ᱟᱢᱟᱜ ᱩᱱᱫᱤ ᱢᱮᱫ ᱨᱮ ᱯᱟᱯ ᱨᱮᱱᱟᱜ ᱦᱮᱸᱫᱮ ᱡᱚᱞᱥᱟ ᱢᱮᱱᱟᱜᱼᱟ, ᱵᱟᱹᱲᱤᱡ ᱜᱩᱢᱟᱹᱱ ᱨᱮ ᱚᱡᱽᱨᱟᱭ ᱛᱚ ᱢᱮᱱᱟᱜᱼᱟ᱾ ᱦᱟᱹᱯᱤᱫ ᱞᱟᱦᱟᱜ ᱢᱮ ᱢᱩᱨᱢᱩ ᱴᱷᱟᱹᱠᱩᱨ, ᱥᱟᱢᱟᱝ ᱨᱮ ᱡᱟᱹᱱᱩᱢ ᱫᱷᱩᱱ ᱡᱷᱟᱹᱞᱤ ᱮᱢᱟᱱᱚᱜ ᱟᱢ᱾ ᱱᱤᱱᱟᱹᱜ ᱜᱮ ᱱᱚᱣᱟ ᱥᱮᱠᱮᱱᱰ ᱥᱤᱱ ᱨᱮᱭᱟᱜ ᱫᱚ ᱢᱮᱱᱟᱜᱼᱟ᱾ ᱟᱨᱦᱚᱸ ᱚᱱᱠᱟ ᱟᱭᱢᱟ ᱟᱹᱰᱤᱜᱟᱱ ᱥᱤᱱ ᱩᱭᱦᱟᱹᱨ ᱢᱟ ᱢᱮᱱᱟᱜ ᱜᱮᱭᱟ, ᱠᱷᱟᱴᱚ ᱠᱷᱟᱴᱚ ᱞᱤᱧ ᱩᱭᱦᱟᱹᱨᱮᱜᱼᱟ᱾ ᱪᱤᱠᱟᱹᱛᱮ 85 ᱥᱟᱞ ᱨᱮᱭᱟᱜ ᱱᱚᱣᱟ ᱫᱚ ᱠᱷᱮᱞᱳᱰ ᱯᱚᱛᱚᱵ ᱠᱟᱱᱟ ᱩᱱ ᱡᱚᱦᱚᱜᱟᱜ, ᱟᱨ ᱱᱤᱛᱚᱜ ᱩᱭᱦᱟᱹᱨ ᱞᱮᱠᱷᱟᱱ ᱫᱚ ᱟᱹᱰᱤ ᱡᱤᱞᱤᱧ ᱜᱮ᱾ ᱡᱟᱦᱟᱸ ᱠᱚ ᱚᱠᱟ ᱞᱮᱠᱟᱛᱮ ᱪᱚ ᱱᱚᱣᱟ ᱠᱷᱟᱴᱚ ᱠᱷᱟᱴᱚ ᱞᱤᱧ ᱨᱮᱵᱮᱫ ᱫᱚᱦᱚ ᱟᱠᱟᱫ ᱢᱮᱱᱛᱮ ᱱᱤᱭᱟᱹ ᱰᱟᱭᱞᱚᱜᱽ ᱠᱚᱦᱚᱸ ᱧᱟᱢᱚᱜ ᱠᱟᱱᱟ᱾ ᱵᱟᱝᱠᱷᱟᱱ ᱱᱚᱣᱟ ᱦᱚᱸ ᱟᱞᱮ ᱡᱟᱦᱟᱸ ᱛᱤᱱᱟᱹᱜ ᱯᱟᱴᱷᱚᱠᱤᱭᱟᱹ ᱠᱚᱞᱮ ᱛᱟᱦᱮᱸ ᱞᱮᱱᱟ, ᱯᱟᱞᱮᱱ ᱵᱤᱱ ᱯᱟᱱᱛᱮ ᱦᱚᱪᱚ ᱞᱮᱠᱚ ᱠᱷᱟᱱ ᱟᱹᱰᱤ ᱠᱚᱢ ᱦᱚᱲ ᱴᱷᱮᱱ ᱜᱮ ᱱᱚᱣᱟ ᱰᱟᱭᱞᱚᱜᱽ ᱠᱚᱫᱚ ᱵᱟᱹᱜᱤ ᱦᱚᱴᱚ ᱟᱠᱟᱫ᱾ ᱚᱱᱚᱞᱤᱭᱟᱹ ᱜᱚᱢᱠᱮ ᱛᱤᱠᱤᱱ ᱢᱟᱠᱤᱱ ᱪᱟᱞᱟᱣᱮᱱ ᱜᱮᱭᱟ ᱟᱵᱚ ᱵᱟᱹᱜᱤ ᱠᱟᱛᱮᱫ᱾ ᱟᱫᱚ ᱟᱹᱰᱤ ᱞᱤᱧ ᱩᱭᱦᱟᱹᱨ ᱠᱤᱱ ᱜᱮᱭᱟ, ᱟᱨ ᱚᱱᱟ ᱰᱟᱭᱞᱚᱜᱽ ᱞᱤᱧ ᱩᱭᱦᱟᱹᱨ ᱞᱮᱠᱷᱟᱱ ᱟᱹᱠᱤᱱ ᱦᱚᱸᱞᱤᱧ ᱩᱭᱦᱟᱹᱨ ᱧᱚᱜ ᱠᱤᱱᱟ᱾ ᱟᱫᱚ ᱟᱹᱰᱤ ᱡᱚᱛᱷᱟᱛ ᱨᱮᱭᱟᱜ ᱠᱤᱛᱟᱹᱵ ᱜᱮᱠᱤᱱ ᱚᱞ ᱞᱟᱜ ᱠᱟᱜᱼᱟ, ᱡᱟᱦᱟᱸ ᱪᱮ ᱱᱚᱣᱟ ᱠᱤᱛᱟᱹᱵ ᱟᱥᱮᱱ ᱟᱥᱮᱱ ᱛᱮᱜᱮ ᱛᱮᱦᱮᱧ ᱡᱷᱟᱲᱠᱷᱚᱸᱰ ᱫᱚ ᱟᱞᱮ ᱜᱮᱞᱮ ᱯᱷᱩᱨᱜᱟᱹᱞ ᱠᱮᱜᱼᱟ ᱢᱮᱱᱛᱮ ᱞᱤᱧ ᱵᱷᱟᱹᱵᱤᱭᱟ ᱱᱚᱣᱟ ᱠᱷᱮᱞᱳᱸᱰ ᱟᱠᱷᱲᱟ ᱛᱟᱞᱟ ᱛᱮᱜᱮ᱾ ᱦᱮᱸ᱾ ᱡᱟᱭᱦᱳ, ᱥᱟᱹᱨᱤᱜᱮ ᱜᱚᱢᱠᱮ, ᱟᱹᱰᱤ ᱫᱟᱢ ᱟᱨ ᱜᱚᱱᱚᱝ ᱟᱱᱟᱜ ᱢᱤᱫᱴᱟᱝ ᱯᱚᱛᱚᱵ ᱡᱮ ᱟᱵᱚ ᱥᱚᱢᱟᱡᱽ ᱦᱚᱲ ᱦᱚᱯᱚᱱ ᱠᱚ ᱡᱟᱜᱽᱣᱟᱨ ᱪᱮ ᱮᱵᱷᱮᱱ ᱦᱚᱪᱚ ᱞᱮᱠᱟᱱᱟᱜ ᱢᱤᱫᱴᱟᱝ ᱯᱚᱛᱚᱵ ᱩᱱ ᱚᱠᱛᱚ ᱟᱯᱮ ᱥᱟᱱᱟᱢ ᱠᱚᱯᱮ ᱥᱚᱫᱚᱨ ᱟᱵᱚᱱ ᱠᱟᱱ ᱛᱟᱦᱮᱸᱱ᱾ ᱟᱫᱚ ᱜᱚᱢᱠᱮ, ᱟᱹᱵᱤᱱᱟᱜ ᱮᱠᱴᱤᱵᱷᱤᱴᱤ, ᱢᱟᱱᱮ ᱟᱹᱵᱤᱱᱟᱜ ᱨᱳᱞ ᱪᱮᱫ ᱛᱟᱦᱮᱸ ᱠᱟᱱᱟ? ᱩᱱ ᱡᱚᱦᱚᱜ ᱫᱚ ᱟᱹᱞᱤᱧ ᱫᱚ ᱯᱩᱞᱤᱥ ᱤᱱᱥᱯᱮᱠᱴᱚᱨ ᱜᱮᱞᱤᱧ ᱨᱳᱞᱮᱫ ᱛᱟᱦᱮᱸᱫ᱾ ᱡᱟᱦᱟᱸ ᱪᱮ ᱩᱱ ᱡᱚᱦᱚᱜ ᱫᱚ ᱤᱝᱨᱮᱡᱽ ᱡᱟᱦᱟᱸ ᱞᱮᱠᱟ ᱠᱚ ᱥᱟᱥᱚᱱᱮᱫ ᱵᱚᱱ ᱛᱟᱦᱮᱸᱫ, ᱟᱹᱞᱤᱧ ᱫᱚ ᱩᱱᱠᱩ ᱤᱝᱨᱮᱡᱽ ᱞᱮᱠᱟᱜᱮ ᱢᱚᱱᱮ ᱠᱟᱛᱮᱫ ᱞᱤᱧ ᱛᱟᱦᱮᱸ ᱞᱮᱱ ᱛᱟᱦᱮᱸᱫ ᱯᱩᱞᱤᱥ ᱤᱱᱥᱯᱮᱠᱴᱚᱨ ᱫᱚ᱾ ᱢᱤᱫ ᱵᱟᱨ ᱡᱷᱚᱞᱚᱠ ᱵᱤᱱ ᱩᱫᱩᱜ ᱫᱟᱲᱮᱭᱟᱜᱼᱟ ᱥᱮ? ᱡᱷᱚᱞᱚᱠ, ᱚᱱᱟ ᱯᱩᱞᱤᱥ ᱢᱟᱱᱮ ᱡᱷᱚᱞᱚᱠ ᱩᱛᱟᱹᱨ ᱫᱚ ᱵᱟᱝᱟ, ᱢᱟᱱᱮ ᱢᱚᱪᱟ ᱟᱠᱟᱨ ᱛᱮ ᱡᱮ ᱟᱹᱵᱤᱱᱟᱜ ᱯᱩᱞᱤᱥ ᱵᱟᱹᱵᱩ ᱚᱠᱟ ᱞᱮᱠᱟ ᱟᱹᱫᱤᱢ ᱦᱚᱲ ᱥᱟᱞᱟᱜ ᱮ ᱨᱚᱯᱚᱲ ᱠᱟᱱᱟ᱾ ᱟᱹᱞᱤᱧ ᱡᱟᱦᱳᱠ ᱢᱤᱫᱴᱟᱝ ᱟᱡ ᱟᱨᱮᱥᱴ ᱞᱤᱧ ᱥᱮᱱ ᱞᱮᱱᱟ, ᱩᱱ ᱡᱚᱠᱷᱚᱱ ᱢᱤᱫᱴᱟᱝ ᱥᱤᱱ ᱱᱟᱥᱮᱱᱟᱜ ᱞᱤᱧ ᱩᱭᱦᱟᱹᱨᱟ᱾ ᱚᱠᱚᱭ ᱟᱨᱮᱥᱴ ᱵᱤᱱ ᱪᱟᱞᱟᱣ ᱥᱟᱨ? ᱢᱤᱥᱴᱟᱨ ᱢᱩᱨᱢᱩ ᱱᱟᱦᱟᱜ ᱡᱟᱦᱟᱸᱭ ᱵᱷᱟᱨᱚᱛ ᱨᱮᱱᱟᱜ ᱡᱤᱱᱚ ᱪᱤᱨ ᱥᱟᱢᱟᱝ ᱨᱮ ᱦᱮᱸᱫᱮ ᱪᱤᱨ ᱠᱤᱱ ᱚᱴᱟᱝ ᱞᱟᱜᱼᱟ᱾ ᱟᱪᱪᱷᱟ, ᱟᱪᱪᱷᱟ᱾ ᱦᱮᱸᱫᱮ ᱪᱤᱨ ᱠᱤᱱ ᱚᱴᱟᱝ ᱞᱟᱜᱼᱟ᱾ ᱟᱫᱚ ᱚᱱᱟ ᱠᱷᱟᱹᱛᱤᱨ ᱥᱚᱨᱠᱟᱨ ᱫᱚᱭ ᱢᱮᱛᱟᱫ ᱠᱤᱱ ᱛᱟᱦᱮᱸᱫ ᱫᱤᱥᱚᱢ ᱵᱟᱹᱭᱨᱤ ᱢᱮᱱᱛᱮ᱾ ᱟᱫᱚ ᱩᱱ ᱡᱚᱦᱚᱜ ᱟᱹᱞᱤᱧ ᱟᱨᱮᱥᱴ ᱞᱤᱧ ᱥᱮᱱ ᱟᱠᱟᱱᱟ, ᱩᱱ ᱡᱚᱦᱚᱜ ᱫᱚ ᱯᱩᱞᱤᱥ ᱠᱟᱛᱮ ᱞᱤᱧ ᱥᱮᱱ ᱟᱠᱟᱱᱟ᱾ ᱟᱪᱪᱷᱟ, ᱦᱮᱸ᱾ ᱟᱫᱚ ᱚᱱᱟ ᱥᱤᱱ ᱞᱤᱧ ᱩᱭᱦᱟᱹᱨᱮᱜᱼᱟ ᱡᱮ ᱢᱤᱥᱴᱟᱨ ᱢᱩᱨᱢᱩ, ᱟᱹᱵᱤᱱ ᱫᱚ ᱟᱹᱞᱤᱧᱟᱜ ᱠᱚᱵᱽᱡᱟ ᱨᱮ, ᱟᱹᱵᱤᱱ ᱞᱤᱧ ᱟᱨᱮᱥᱴ ᱵᱤᱱᱟ᱾ ᱢᱮᱱᱠᱷᱟᱱ ᱪᱮᱫᱟᱜ? ᱟᱹᱵᱤᱱ ᱵᱷᱟᱨᱚᱛ ᱫᱤᱥᱚᱢ ᱡᱤᱱᱟᱹ ᱪᱤᱨ ᱵᱤᱱ ᱢᱟᱱ ᱥᱚᱱᱢᱟᱱ ᱟᱠᱟᱫᱼᱟ, ᱢᱟᱱ ᱥᱚᱱᱢᱟᱱ ᱵᱤᱱ ᱨᱟᱹᱯᱩᱫ ᱟᱠᱟᱫᱼᱟ, ᱚᱱᱟᱛᱮ ᱥᱚᱨᱠᱟᱨ ᱟᱹᱵᱤᱱ ᱫᱚ ᱫᱤᱥᱚᱢ ᱵᱟᱹᱭᱨᱤ ᱢᱮᱱᱛᱮ ᱢᱮᱛᱟ ᱵᱤᱱ ᱠᱟᱱᱟ᱾ ᱢᱤᱥᱴᱟᱨ ᱯᱩᱞᱤᱥ ᱤᱱᱥᱯᱮᱠᱴᱚᱨ, ᱟᱢ ᱟᱢᱟᱜ ᱠᱟᱹᱢᱤᱢ ᱠᱟᱹᱢᱤ ᱫᱟᱲᱮᱭᱟᱜᱼᱟ, ᱤᱧ ᱦᱚᱸ ᱤᱧᱟᱹᱜ ᱠᱟᱹᱢᱤ ᱠᱷᱚᱱ ᱢᱤᱫ ᱡᱟᱸᱜᱟ ᱦᱚᱸ ᱵᱟᱹᱧ ᱯᱟᱹᱪᱷᱞᱟᱹᱜᱼᱟ᱾ ᱜᱩᱡᱩᱜ ᱟᱹᱧ ᱵᱚᱨᱚᱢ ᱟᱢ ᱞᱮᱠᱟᱱ ᱥᱮᱛᱟ ᱵᱚᱦᱚᱜ ᱨᱮᱫᱚ ᱛᱤᱥ ᱦᱚᱸ ᱵᱟᱹᱧ ᱛᱤᱨᱩᱵᱚᱜᱼᱟ᱾ ᱥᱟᱵᱮ ᱯᱮ, ᱥᱟᱵᱮ ᱯᱮ, ᱜᱚᱡ ᱛᱟᱭ, ᱡᱤᱣᱤᱫ ᱛᱟᱭ᱾ ᱡᱟᱦᱟᱸᱭ ᱢᱤᱥᱴᱟᱨ ᱢᱩᱨᱢᱩᱭ ᱥᱟᱵᱮᱭᱟ, 1 ᱞᱟᱠᱷ ᱴᱟᱠᱟ ᱥᱤᱨᱯᱷᱟᱹᱭ ᱧᱟᱢᱟ᱾ ᱱᱚᱜᱼᱚ ᱱᱚᱣᱟ ᱰᱟᱭᱞᱚᱜᱽ ᱠᱚᱛᱮ ᱞᱤᱧ ᱛᱟᱦᱮᱸ ᱞᱮᱱᱟ᱾ ᱟᱨᱦᱚᱸ ᱚᱱᱠᱟ ᱜᱮ ᱟᱹᱰᱤ ᱡᱤᱞᱤᱧ ᱫᱷᱟᱹᱨᱤᱡ ᱦᱚᱸ ᱢᱮᱱᱟᱜ ᱜᱮᱭᱟ᱾ ᱟᱫᱚ ᱱᱤᱛᱚᱜ ᱠᱟᱹᱴᱤᱡ ᱚᱱᱟ ᱠᱚᱞᱤᱧ ᱦᱤᱲᱤᱧ ᱟᱫ ᱟᱹᱫᱷᱤ ᱧᱚᱜ ᱟᱠᱟᱫᱼᱟ᱾ ᱟᱫᱚ ᱚᱱᱟ ᱠᱷᱚᱡᱽ ᱯᱟᱱᱛᱮ ᱞᱮᱠᱷᱟᱱ ᱧᱟᱢᱚᱜ ᱜᱮᱭᱟ᱾ ᱟᱫᱚ ᱚᱱᱠᱟ ᱜᱮ ᱟᱹᱰᱤ ᱠᱮᱴᱮᱡ ᱠᱮᱴᱮᱡ ᱰᱟᱭᱞᱚᱜᱽ ᱠᱚ ᱛᱟᱦᱮᱸ ᱞᱮᱱᱟ᱾ ᱟᱨᱦᱚᱸ ᱫᱚᱥᱟᱨ ᱥᱤᱱ ᱨᱮᱫᱚ ᱟᱹᱞᱤᱧ ᱟᱡ ᱜᱮ ᱯᱷᱟᱭᱨᱤᱝ ᱠᱟᱛᱮ ᱞᱤᱧ ᱚᱰᱚᱠ ᱞᱮᱫᱮ ᱛᱟᱦᱮᱸᱫ᱾ ᱯᱷᱟᱭᱨᱤᱝ ᱵᱟᱡᱟᱣ ᱟᱠᱟᱱᱟ, ᱡᱤᱞᱟᱹ ᱠᱷᱚᱞᱚᱭ ᱚᱰᱚᱠ ᱟᱠᱟᱱᱟ᱾ ᱩᱱ ᱡᱚᱦᱚᱜ ᱪᱮᱫ ᱪᱤᱠᱟᱹ ᱟᱠᱟᱱᱟ, ᱡᱤᱣᱤ ᱨᱮᱢᱟ ᱢᱟᱱ ᱥᱚᱱᱢᱟᱱ ᱢᱟ ᱡᱷᱟᱲᱠᱷᱚᱸᱰ ᱫᱤᱥᱚᱢ ᱞᱟᱹᱜᱤᱫ ᱠᱚ ᱞᱟᱹᱲᱦᱟᱹᱭ ᱞᱮᱫ ᱠᱟᱱ, ᱱᱩᱠᱩ ᱢᱟ ᱫᱮᱥ ᱫᱨᱳᱦᱤ ᱠᱟᱱᱟ ᱠᱚ ᱢᱮᱱᱛᱮ ᱞᱤᱧ ᱵᱷᱟᱹᱵᱤ ᱞᱮᱫ ᱠᱚᱣᱟ᱾ ᱟᱪᱪᱷᱟ᱾ ᱟᱫᱚ ᱢᱩᱪᱟᱹᱫ ᱨᱮᱞᱤᱧ ᱢᱮᱛᱟᱭ ᱠᱟᱱᱟ, ᱡᱟᱦᱳᱠ, ᱫᱤᱥᱚᱢ ᱞᱟᱹᱜᱤᱫ ᱮᱢ ᱞᱟᱹᱲᱦᱟᱹᱭ ᱠᱟᱱᱟ, ᱡᱤᱣᱤ ᱨᱮᱢᱟ ᱪᱮᱫ ᱢᱟᱱ ᱥᱚᱱᱢᱟᱱ ᱦᱚᱸ ᱵᱟᱹᱧ ᱮᱢ ᱫᱟᱲᱮᱭᱟᱫ ᱢᱮᱭᱟ, ᱜᱚᱡ ᱠᱟᱛᱮ ᱨᱮᱦᱚᱸ ᱤᱧᱟᱹᱜ ᱢᱩᱪᱟᱹᱫ ᱥᱟᱞᱟᱢ ᱟᱛᱟᱝ ᱢᱮ᱾ ᱞᱟᱥᱴ ᱨᱮᱫᱚ ᱴᱩᱯᱤ ᱚᱪᱚᱜ ᱠᱟᱛᱮ ᱞᱤᱧ ᱟᱨᱦᱚᱸ ᱥᱟᱞᱟᱢ ᱟᱫᱮ ᱛᱟᱦᱮᱸᱫ᱾ ᱢᱟᱱᱮ ᱱᱚᱝᱠᱟ ᱜᱮ ᱪᱷᱩᱴᱟᱹᱣ ᱞᱮᱱᱠᱷᱟᱱ ᱫᱚ ᱢᱤᱫ ᱫᱤᱱ ᱵᱟᱝ ᱢᱤᱫ ᱫᱤᱱ ᱡᱷᱟᱲᱠᱷᱚᱸᱰ ᱫᱤᱥᱚᱢ ᱫᱚ ᱫᱚᱯᱮ ᱨᱚᱯᱷᱟ ᱨᱩᱣᱟᱹᱲ ᱜᱮᱭᱟ, ᱵᱟᱝᱠᱷᱟᱱ ᱧᱟᱢ ᱜᱮᱭᱟ ᱵᱚᱱ ᱡᱷᱟᱲᱠᱷᱚᱸᱰ ᱫᱤᱥᱚᱢ ᱫᱚ᱾ ᱟᱹᱰᱤ ᱦᱟᱦᱟᱲᱟ ᱨᱮᱱᱟᱜ ᱠᱟᱛᱷᱟ, ᱢᱟᱱᱮ ᱥᱟᱨ, ᱟᱹᱵᱤᱱᱟᱜ ᱰᱤᱭᱩᱴᱤ ᱯᱤᱨᱤᱭᱚᱰ ᱨᱮ ᱟᱹᱵᱤᱱ ᱜᱮ ᱮᱱᱠᱟᱣᱩᱱᱴᱟᱨ ᱯᱷᱟᱭᱨᱤᱝ ᱜᱚᱡ ᱠᱮᱫᱟ ᱵᱤᱱ, ᱟᱨᱦᱚᱸ ᱟᱹᱵᱤᱱ ᱜᱮ ᱡᱮᱦᱮᱛᱩ ᱢᱤᱫᱴᱤᱡ ᱵᱤᱨ ᱯᱩᱨᱩᱥ ᱞᱮᱠᱟ ᱥᱚᱦᱤᱫ ᱮᱱᱛᱮᱭ, ᱞᱟᱹᱲᱦᱟᱹᱭᱤᱡ ᱢᱤᱫᱴᱟᱝ ᱡᱩᱫᱽᱫᱷᱚ, ᱡᱟᱦᱟᱸᱭ ᱡᱮ ᱡᱷᱟᱲᱠᱷᱚᱸᱰ ᱫᱤᱥᱚᱢ ᱥᱳᱥᱟᱭᱴᱤ ᱵᱟᱠᱷᱨᱟᱭ ᱞᱟᱹᱲᱦᱟᱹᱭ ᱠᱟᱱᱟ, ᱜᱩᱞᱤ ᱜᱚᱡ ᱠᱮᱫᱮᱭᱟ ᱵᱤᱱ ᱫᱮᱥ ᱫᱨᱳᱦᱤ ᱢᱮᱱᱛᱮ, ᱟᱨᱦᱚᱸ ᱴᱩᱯᱤ ᱚᱪᱚ ᱠᱟᱛᱮ ᱟᱹᱵᱤᱱ ᱜᱮᱵᱤᱱ ᱥᱮᱞᱩᱴ ᱠᱮᱫᱮᱭᱟ᱾ ᱟᱹᱰᱤ ᱜᱨᱮᱴᱯᱷᱩᱞ, ᱟᱹᱰᱤ ᱱᱟᱯᱟᱭ ᱵᱤᱱ ᱠᱟᱹᱢᱤ ᱠᱮᱫᱼᱟ ᱥᱟᱨ, ᱥᱟᱹᱨᱤᱜᱮ᱾ ᱢᱟᱱᱮ ᱱᱚᱣᱟ ᱡᱟᱛᱨᱟ ᱛᱟᱞᱟᱛᱮ᱾ ᱱᱚᱣᱟ ᱩᱭᱦᱟᱹᱨ ᱫᱚ ᱟᱹᱰᱤ ᱞᱟᱥᱟᱲᱦᱮᱫ ᱜᱮ ᱛᱟᱦᱮᱸᱫ᱾ ᱪᱤᱠᱟᱹᱛᱮ ᱟᱹᱞᱤᱧ ᱦᱚᱸᱞᱤᱧ ᱩᱭᱦᱟᱹᱨᱮᱫ ᱜᱮᱭᱟ ᱡᱮ ᱱᱩᱠᱩ ᱢᱟ ᱞᱟᱡ ᱠᱷᱟᱹᱛᱤᱨ ᱪᱮ ᱩᱠᱩ ᱠᱩᱢᱵᱽᱲᱩ ᱡᱚᱢ ᱠᱷᱟᱹᱛᱤᱨ ᱢᱟ ᱵᱟᱝᱟ, ᱫᱮᱥ ᱞᱟᱹᱜᱤᱫ ᱜᱮᱠᱚ ᱞᱟᱹᱲᱦᱟᱹᱭ ᱠᱟᱱᱟ᱾ ᱚᱱᱟ ᱫᱚ ᱥᱚᱦᱤᱫ ᱞᱟᱹᱲᱦᱟᱹᱭ ᱠᱟᱱᱟ᱾ ᱚᱱᱟᱛᱮ ᱢᱩᱪᱟᱹᱫ ᱨᱮ ᱴᱩᱯᱤ ᱚᱪᱚᱜ ᱠᱟᱛᱮ ᱦᱚᱸᱞᱤᱧ ᱥᱟᱞᱟᱢ ᱛᱟᱨᱟ ᱟᱫᱮ ᱛᱟᱦᱮᱸᱫ᱾ ᱥᱟᱨ, ᱧᱮᱞ ᱵᱤᱱ, ᱱᱚᱣᱟ ᱠᱚᱢᱟ ᱟᱯᱮ ᱡᱟᱛᱨᱟ ᱞᱟᱭᱤᱯᱷ ᱨᱮ ᱟᱯᱮ ᱮᱠᱴᱚᱨ, ᱟᱯᱮᱭᱟᱜ ᱨᱳᱞ ᱜᱮ ᱚᱱᱟ ᱜᱮ ᱛᱟᱦᱮᱸ ᱠᱟᱱᱟ᱾ ᱛᱚ ᱨᱤᱭᱮᱞ ᱞᱟᱭᱤᱯᱷ ᱨᱮ ᱱᱚᱣᱟ ᱤᱫᱤ ᱠᱟᱛᱮ ᱟᱹᱵᱤᱱᱟᱜ ᱩᱭᱦᱟᱹᱨ ᱵᱷᱟᱵᱽᱱᱟ ᱫᱚ ᱡᱤᱣᱤ ᱛᱮᱵᱤᱱ ᱪᱮᱫ ᱮ ᱢᱮᱱᱮᱜᱼᱟ? ᱟᱹᱞᱤᱧᱟᱜ ᱩᱭᱦᱟᱹᱨ ᱵᱷᱟᱵᱽᱱᱟ ᱫᱚ, ᱟᱹᱰᱤ ᱴᱷᱮᱱ ᱰᱨᱟᱢᱟ ᱴᱟᱺᱰᱤ ᱞᱤᱧ ᱥᱮᱱᱚᱜᱼᱟ, ᱥᱟᱶᱛᱮ ᱟᱹᱞᱤᱧ ᱥᱟᱞᱟᱜ ᱠᱚ ᱧᱟᱯᱟᱢ ᱛᱚᱨᱟᱜ ᱜᱮᱭᱟ ᱦᱚᱲ ᱠᱚ᱾ ᱩᱭᱦᱟᱹᱨᱟᱠᱚ, "ᱥᱟᱨ," ᱢᱮᱱᱟ ᱠᱚ, "ᱟᱞᱮ ᱠᱟᱹᱴᱤᱡ ᱱᱚᱣᱟ ᱠᱷᱮᱞᱳᱰ ᱜᱮ ᱟᱨ ᱠᱟᱹᱴᱤᱡ ᱡᱤᱞᱤᱧ ᱧᱚᱜ ᱠᱟᱛᱮᱫ ᱟᱯᱮᱭᱟᱜ ᱚᱱᱟ, ᱱᱚᱣᱟ ᱰᱨᱟᱢᱟ ᱞᱮᱠᱟ ᱫᱚ ᱵᱟᱝ ᱠᱚ ᱵᱩᱡᱷᱟᱹᱣ ᱞᱟᱜᱼᱟ, ᱦᱚᱲ ᱫᱚ ᱨᱤᱭᱮᱞ ᱞᱟᱭᱤᱯᱷ ᱞᱮᱠᱟ ᱜᱮᱠᱚ ᱵᱩᱡᱷᱟᱹᱣᱮᱫ ᱛᱟᱦᱮᱸᱫ᱾ ᱡᱷᱟᱲᱠᱷᱚᱸᱰ ᱫᱚ ᱱᱚᱜᱼᱚ ᱱᱚᱝᱠᱟ ᱮᱱᱟᱝ ᱜᱮ ᱧᱟᱢᱚᱜᱼᱟ, ᱟᱨ ᱱᱚᱜᱼᱚ ᱱᱚᱝᱠᱟ ᱪᱷᱩᱴᱟᱹᱣ ᱟᱨ ᱱᱚᱜᱼᱚ ᱱᱚᱝᱠᱟ ᱤᱭᱟᱹ ᱵᱟᱝᱠᱷᱟᱱ ᱫᱚ ᱢᱤᱫ ᱫᱤᱱ ᱦᱤᱞᱳᱜ ᱡᱷᱟᱲᱠᱷᱚᱸᱰ ᱫᱚ ᱚᱦᱚᱣᱟᱱ ᱜᱮᱭᱟ᱾" ᱡᱚᱛᱚ ᱡᱟᱭᱜᱟ ᱠᱷᱚᱱᱟᱜ ᱟᱹᱰᱤ ᱟᱹᱰᱤ ᱥᱟᱨᱦᱟᱣ ᱦᱚᱸᱞᱮ ᱧᱟᱢᱟ, ᱯᱨᱟᱭᱤᱡᱽ ᱦᱚᱸᱞᱮ ᱧᱟᱢᱟ, ᱟᱨ ᱚᱱᱚᱞᱤᱭᱟᱹ ᱠᱚ ᱥᱤᱨᱯᱷᱟᱹ ᱦᱚᱸᱞᱮ ᱧᱟᱢ ᱞᱮᱫ ᱛᱟᱦᱮᱸᱫ ᱡᱮ ᱱᱚᱝᱠᱟ ᱟᱜᱟᱢ ᱫᱤᱱ ᱨᱮ ᱟᱯᱮ ᱞᱮᱠᱟᱱ ᱱᱚᱝᱠᱟᱱ ᱡᱩᱣᱟᱹᱱ ᱠᱚ ᱚᱰᱚᱠ ᱠᱟᱛᱮᱫ ᱜᱮ ᱱᱚᱣᱟ ᱫᱤᱥᱚᱢ ᱫᱚ ᱨᱚᱯᱷᱟ ᱨᱩᱣᱟᱹᱲᱚᱜ ᱜᱮᱭᱟ, ᱡᱷᱟᱲᱠᱷᱚᱸᱰ ᱫᱚᱵᱚᱱ ᱧᱟᱢ ᱜᱮᱭᱟ᱾ ᱱᱚᱣᱟ ᱟᱞᱮᱭᱟᱜ ᱦᱚᱸ ᱜᱟᱹᱦᱤᱨ ᱯᱟᱹᱛᱭᱟᱹᱣ ᱛᱟᱦᱮᱸ ᱞᱮᱱ ᱜᱮᱭᱟ᱾ ᱵᱟᱝ, ᱫᱤᱥᱚᱢ ᱫᱤᱥᱚᱢ ᱱᱚᱝᱠᱟ ᱵᱚᱱ ᱟᱥᱮᱱ ᱞᱮᱠᱚ ᱠᱷᱟᱱ ᱡᱚᱛᱚ ᱦᱚᱲ ᱠᱚ ᱯᱟᱹᱛᱭᱟᱹᱣ ᱵᱚᱱᱟ, ᱟᱨ ᱟᱜᱟᱢ ᱫᱤᱱ ᱨᱮ ᱡᱷᱟᱲᱠᱷᱚᱸᱰ ᱫᱤᱥᱚᱢ ᱵᱟᱨᱮ ᱛᱮᱫᱚ ᱡᱚᱛᱚ ᱦᱚᱲ ᱜᱮᱠᱚ ᱚᱰᱚᱠᱚᱜᱼᱟ᱾ ᱟᱫᱚ ᱥᱟᱨ, ᱡᱟᱦᱳ, ᱢᱟᱱᱮ ᱟᱹᱰᱤ ᱨᱟᱹᱥᱠᱟᱹ ᱨᱮᱱᱟᱝ ᱠᱟᱛᱷᱟ ᱡᱮ ᱩᱱ ᱵᱮᱲᱟ ᱡᱷᱟᱲᱠᱷᱚᱸᱰ ᱢᱩᱵᱷᱢᱮᱱᱴ ᱢᱟ ᱟᱹᱰᱤ ᱞᱮᱠᱟ ᱚᱭᱛᱮ ᱪᱟᱹᱞᱩ ᱞᱮᱱ ᱜᱮᱭᱟ, ᱮᱱᱦᱚᱸ ᱢᱤᱫᱴᱟᱝ ᱰᱨᱟᱢᱟᱴᱤᱠ ᱟᱠᱟᱨ ᱛᱮ ᱟᱯᱮ ᱠᱚ ᱦᱚᱲ ᱦᱚᱯᱚᱱ ᱛᱟᱞᱟᱨᱮ ᱥᱮᱱ ᱠᱟᱛᱮᱱ ᱩᱱᱠᱩ ᱢᱟᱱᱮ ᱱᱚᱣᱟ ᱨᱮᱱᱟᱝ ᱛᱮᱛᱟᱝ ᱟᱠᱚ ᱠᱚᱣᱟᱜ ᱢᱚᱱᱮ ᱡᱤᱣᱤ ᱨᱮᱯᱮ ᱯᱚᱨᱮᱫ ᱟᱠᱚ ᱠᱟᱱ ᱛᱟᱦᱮᱱ᱾ ᱱᱚᱣᱟ ᱫᱚ ᱟᱹᱰᱤ ᱢᱟᱨᱟᱝ ᱫᱟᱭᱤᱛᱛᱚᱵᱟᱱ ᱠᱟᱹᱢᱤ ᱪᱮ ᱥᱚᱢᱟᱡᱽ ᱨᱮᱱᱟᱝ ᱢᱟᱨᱟᱝ ᱠᱟᱹᱢᱤ ᱜᱮ ᱢᱮᱱ ᱞᱮᱠᱷᱟᱱ ᱜᱮ ᱱᱟᱯᱟᱭᱚᱜᱼᱟ᱾ ᱛᱚ ᱟᱹᱵᱤᱱ ᱛᱟᱞᱟᱨᱮ ᱰᱨᱟᱢᱟ ᱥᱮᱥᱚᱱ ᱢᱟ ᱟᱹᱰᱤ ᱪᱮᱦᱨᱟ ᱜᱮᱵᱤᱱ ᱞᱟᱹᱭᱟᱫ ᱵᱚᱱᱟ, ᱱᱚᱝᱠᱟ ᱱᱚᱝᱠᱟ ᱟᱢᱟᱜ ᱫᱚ ᱪᱮᱫ ᱪᱟᱞᱟᱜ ᱠᱟᱱᱟ᱾ ᱛᱚ ᱱᱚᱣᱟ ᱡᱤᱱᱤᱥ ᱟᱹᱵᱤᱱ ᱴᱷᱮᱱ ᱠᱷᱚᱱ ᱟᱵᱚᱨᱮᱱ ᱧᱮᱧᱮᱞᱤᱭᱟᱹ ᱦᱚᱲ ᱠᱚᱦᱚᱸ ᱯᱟᱞᱮᱱ ᱱᱚᱣᱟ ᱢᱚᱱᱮ ᱡᱤᱣᱤ ᱨᱮ ᱠᱩᱠᱞᱤ ᱛᱟᱠᱚ ᱦᱤᱡᱩᱜ ᱠᱟᱱ ᱜᱮᱭᱟ᱾ ᱟᱨ ᱟᱹᱞᱤᱧ ᱦᱚᱸ ᱟᱹᱵᱤᱱ ᱴᱷᱮᱱ ᱚᱱᱟ ᱠᱩᱠᱞᱤ ᱵᱟᱝᱞᱤᱧ ᱫᱚᱦᱚ ᱟᱠᱟᱫᱼᱟ ᱡᱮ ᱰᱨᱟᱢᱟ ᱪᱮ ᱢᱤᱫᱴᱟᱝ ᱴᱟᱭᱴᱮᱞ ᱟᱹᱰᱤ ᱞᱮᱠᱟᱱ ᱧᱩᱛᱩᱢ ᱦᱩᱭ ᱫᱟᱲᱮᱭᱟᱜᱼᱟ᱾ ᱛᱮᱦᱮᱧ ᱟᱯᱮ ᱩᱱ ᱵᱮᱲᱟ ᱟᱯᱮ ᱯᱮ ᱧᱩᱛᱩᱢ ᱯᱮ ᱫᱚᱦᱚ ᱞᱟᱜᱼᱟ, ᱟᱢᱟᱜ ᱫᱚ ᱪᱮᱫ ᱪᱟᱞᱟᱜ ᱠᱟᱱᱟ? ᱛᱚ ᱟᱢᱟᱜ ᱫᱚ ᱪᱮᱫ ᱪᱟᱞᱟᱜ ᱠᱟᱱᱟ? ᱱᱚᱣᱟ ᱯᱟᱹᱪᱷᱞᱟᱹ ᱨᱮᱱᱟᱝ ᱨᱚᱦᱚᱥᱭᱚ ᱪᱮ ᱡᱟᱦᱟᱱᱟᱜ ᱚᱱᱠᱟᱱ ᱡᱟᱦᱟᱸ ᱠᱟᱨᱚᱱ ᱠᱷᱟᱴᱚ ᱢᱟᱪᱷᱟᱛᱮ ᱡᱩᱫᱤ ᱟᱹᱵᱤᱱ ᱟᱵᱚ ᱥᱟᱱᱟᱢ ᱠᱚ ᱛᱟᱞᱟ ᱨᱮᱵᱤᱱ ᱫᱚᱦᱚ ᱫᱟᱲᱮᱭᱟᱜᱼᱟ᱾ ᱟᱹᱵᱤᱱ ᱢᱟ ᱠᱷᱟᱥ ᱠᱟᱛᱮᱱ ᱚᱱᱚᱞᱤᱭᱟᱹ ᱦᱚᱸ ᱢᱟ ᱵᱟᱝᱟ, ᱢᱤᱫᱴᱤᱡ ᱠᱚᱲᱟᱠᱟᱨ ᱠᱟᱱᱟ ᱵᱤᱱ᱾ ᱦᱩᱭ ᱫᱟᱲᱮᱭᱟᱜᱼᱟ ᱚᱱᱚᱞᱤᱭᱟᱹ ᱢᱚᱪᱟ ᱠᱷᱚᱱ ᱠᱷᱟᱱ ᱱᱚᱣᱟ ᱟᱨᱦᱚᱸ ᱟᱡᱟᱜ ᱜᱟᱹᱦᱤᱨ ᱠᱟᱛᱷᱟ ᱟᱡ ᱞᱮᱠᱟᱛᱮᱭ ᱫᱚᱦᱚ ᱫᱟᱲᱮᱭᱟᱜᱼᱟ᱾ ᱛᱚ ᱩᱱᱠᱤᱱ ᱢᱟ ᱥᱚᱨᱚᱜᱽ ᱥᱮᱨᱢᱟ ᱨᱮ ᱱᱤᱛᱚᱜ ᱢᱟ ᱪᱟᱸᱫᱚ ᱵᱚᱸᱜᱟ ᱪᱮ ᱟᱵᱚ ᱵᱚᱸᱜᱟ ᱵᱩᱨᱩ ᱠᱚ ᱥᱟᱶ ᱨᱮ ᱢᱮᱱᱟᱜ ᱠᱤᱱᱟ, ᱩᱱᱠᱤᱱ ᱡᱚᱦᱟᱨ᱾ ᱛᱚ ᱮᱱᱦᱚᱸ ᱟᱹᱵᱤᱱ ᱡᱮᱦᱮᱛᱩ ᱚᱱᱟ ᱢᱚᱦᱚᱞ ᱠᱷᱚᱱ ᱵᱤᱱ ᱦᱮᱡ ᱟᱠᱟᱱᱟ, ᱛᱚ ᱟᱹᱵᱤᱱᱟᱜ ᱵᱟᱰᱟᱭ, ᱟᱹᱵᱤᱱᱟᱜ ᱱᱚᱞᱮᱡᱽ ᱛᱮ ᱡᱟᱦᱟᱸ ᱛᱤᱱᱟᱹᱜ ᱵᱤᱱ ᱵᱟᱰᱟᱭᱟ ᱡᱮ ᱟᱢᱟᱜ ᱫᱚ ᱪᱮᱫ ᱪᱟᱞᱟᱜ ᱠᱟᱱᱟ, ᱱᱚᱣᱟ ᱵᱟᱵᱚᱛ ᱧᱩᱛᱩᱢ ᱯᱟᱹᱪᱷᱞᱟᱹ ᱨᱮᱱᱟᱝ ᱡᱩᱫᱤ ᱵᱟᱨ ᱦᱟᱹᱴᱤᱧ ᱡᱟᱦᱟᱸᱭ ᱜᱮ ᱢᱤᱫ ᱵᱟᱨ ᱠᱟᱛᱷᱟ ᱵᱤᱱ ᱟᱸᱡᱚᱢ ᱟᱵᱚᱱ ᱠᱷᱟᱱ᱾ ᱜᱚᱢᱠᱮ, ᱟᱹᱞᱤᱧ ᱢᱟ ᱚᱱᱚᱞᱤᱭᱟᱹ ᱢᱟ ᱱᱟᱦᱟᱜ ᱞᱤᱧ ᱵᱟᱝ ᱠᱟᱱ ᱜᱮᱭᱟ᱾ ᱡᱟᱭᱦᱳᱠ, ᱟᱹᱞᱤᱧᱟᱜ ᱚᱱᱩᱵᱷᱚᱵ ᱛᱮ ᱡᱟᱦᱟᱸ ᱞᱤᱧ ᱩᱭᱦᱟᱹᱨᱮᱜᱼᱟ, ᱱᱚᱣᱟ ᱟᱢᱟᱜ ᱫᱚ ᱪᱟᱞᱟᱜ ᱠᱟᱱᱟ ᱪᱮᱫ ᱞᱮᱠᱟᱨᱮ ᱧᱩᱛᱩᱢᱮᱱᱟ, ᱱᱚᱣᱟ ᱵᱷᱤᱛᱨᱤ ᱨᱮᱫᱚ ᱟᱹᱰᱤᱜᱟᱱ ᱠᱟᱹᱦᱱᱤ ᱢᱮᱱᱟᱜᱼᱟ᱾ ᱧᱮᱞᱮᱫ ᱵᱚᱱ ᱟᱵᱚ ᱡᱟᱹᱛᱤ, ᱥᱟᱶᱛᱟ, ᱫᱷᱚᱨᱚᱢ, ᱞᱟᱠᱪᱟᱨ, ᱡᱚᱛᱚᱣᱟᱜ ᱡᱟᱦᱟᱸ ᱛᱤᱱᱟᱹᱜ ᱜᱮ ᱢᱮᱱᱟᱜ ᱛᱟᱵᱚᱱ, ᱡᱚᱛᱚᱣᱟᱜ ᱜᱮ ᱟᱫ ᱪᱟᱵᱟᱜ ᱠᱟᱱᱟ᱾ ᱪᱮᱫ ᱮᱱᱠᱷᱟᱱ ᱫᱚ ᱟᱵᱚᱣᱟᱜ ᱫᱚ ᱪᱮᱫ ᱦᱚᱸ ᱵᱟᱹᱱᱩᱜ ᱟᱹᱱᱤᱡ ᱱᱚᱣᱟ ᱤᱭᱟᱹ ᱨᱮᱫᱚ, ᱪᱮ ᱟᱵᱚᱣᱟᱜ ᱦᱚᱠ ᱟᱹᱭᱫᱟᱹᱨᱤ ᱫᱚ ᱵᱟᱹᱱᱩᱜ ᱟᱹᱱᱤᱡ᱾ ᱚᱱᱟᱛᱮ ᱡᱚᱛᱚ ᱟᱵᱚ ᱠᱚ ᱪᱮᱸᱜᱷᱟᱜ ᱞᱟᱹᱜᱤᱫ ᱥᱟᱶᱛᱟ ᱵᱚᱱ ᱮᱵᱷᱮᱱ ᱨᱟᱠᱟᱵ ᱢᱟ ᱢᱮᱱᱛᱮ, ᱡᱚᱛᱚ ᱦᱚᱲ ᱠᱚ ᱩᱥᱠᱟᱹᱣ ᱨᱟᱠᱟᱵ ᱞᱟᱹᱜᱤᱫ ᱱᱚᱣᱟ ᱟᱵᱚ ᱟᱹᱫᱤᱢ ᱠᱚᱣᱟᱜ ᱫᱚ ᱡᱚᱛᱚ ᱦᱚᱲᱟᱜ ᱜᱮ ᱪᱟᱞᱟᱜ ᱠᱟᱱᱟ, ᱡᱮ ᱤᱧ ᱟᱢ ᱟᱨ ᱮᱵᱚᱝᱟᱜ ᱫᱚ ᱵᱟᱝᱟ, ᱡᱚᱛᱚ ᱦᱚᱲᱟᱜ ᱪᱟᱞᱟᱜ ᱠᱟᱱᱟ᱾ ᱚᱱᱟ ᱛᱮᱜᱮ ᱟᱢᱟᱜ ᱫᱚ ᱪᱮᱫ ᱪᱟᱞᱟᱜ ᱠᱟᱱᱟ ᱫᱚ ᱟᱵᱚᱨᱮᱱ ᱟᱹᱫᱤᱢ ᱵᱚᱭᱦᱟ ᱠᱚᱜᱮ ᱵᱚᱱ ᱠᱩᱠᱞᱤ ᱞᱮᱠᱟ ᱵᱚᱦᱤ ᱞᱮ ᱫᱚᱦᱚ ᱞᱮᱫ ᱛᱟᱦᱮᱸᱫ᱾ ᱱᱚᱣᱟ ᱫᱚ ᱚᱱᱟ ᱚᱝᱥᱟᱨ ᱛᱮ, ᱚᱱᱟ ᱟᱫᱷᱟᱨ ᱛᱮᱜᱮ ᱱᱚᱣᱟ ᱧᱩᱛᱩᱢ ᱫᱚ ᱧᱩᱢ ᱦᱟᱞᱟᱝ ᱞᱮᱱ ᱛᱟᱦᱮᱸᱫ᱾ ᱟᱪᱪᱷᱟ, ᱟᱪᱪᱷᱟ, ᱟᱪᱪᱷᱟ᱾ ᱛᱚ ᱥᱟᱨ, ᱡᱟᱦᱳ ᱦᱩᱭ ᱫᱟᱲᱮᱭᱟᱜᱼᱟ, ᱢᱟᱱᱮ ᱟᱵᱚ ᱠᱚ ᱥᱮᱯᱟᱨᱮᱴ ᱟᱞᱟᱜᱽ ᱥᱴᱮᱴ ᱵᱚᱱ ᱧᱟᱢ, ᱟᱹᱫᱤᱵᱟᱹᱥᱤ ᱠᱚᱣᱟᱜ ᱢᱤᱫᱴᱟᱝ ᱨᱟᱡᱽ, ᱟᱠᱚᱣᱟᱜ ᱢᱤᱫᱴᱟᱝ ᱩᱯᱨᱩᱢ, ᱟᱭᱰᱮᱱᱴᱤᱴᱤ, ᱫᱩᱜ ᱵᱟᱧᱪᱟᱣ, ᱡᱟᱹᱛᱤ, ᱫᱷᱚᱨᱚᱢ, ᱦᱟᱥᱟ ᱵᱷᱟᱥᱟ, ᱞᱟᱹᱭ ᱞᱟᱠᱪᱟᱨ, ᱟᱹᱨᱤᱪᱟᱹᱞᱤ, ᱱᱚᱣᱟ ᱵᱷᱟᱨᱚᱛ ᱫᱤᱥᱚᱢ ᱛᱟᱞᱟᱨᱮ ᱩᱱᱠᱩ ᱢᱤᱫᱴᱤᱡ ᱯᱷᱩᱨᱜᱟᱹᱞ ᱫᱤᱥᱚᱢ ᱛᱟᱞᱟᱨᱮ ᱢᱟᱹᱱ ᱟᱨ ᱢᱟᱱᱮ ᱢᱟᱹᱱᱢᱤ, ᱢᱟᱹᱱ ᱟᱹᱱᱤᱡ ᱢᱟᱹᱱᱢᱤ ᱞᱮᱠᱟ ᱡᱤᱭᱚᱱ ᱠᱚ ᱠᱷᱟᱸᱰᱟᱣ ᱢᱟ ᱱᱚᱣᱟ ᱥᱚᱢᱟᱡᱽ ᱛᱟᱞᱟᱨᱮ᱾ ᱱᱚᱣᱟ ᱠᱚ ᱠᱩᱠᱢᱩ ᱢᱟ ᱩᱱ ᱵᱮᱲᱟ ᱠᱷᱚᱱ ᱜᱮ ᱛᱟᱦᱮᱸ ᱠᱟᱱᱟ, ᱠᱤᱱᱛᱩ ᱟᱯᱮ ᱠᱚᱣᱟᱜ ᱱᱚᱣᱟ ᱫᱟᱨᱟᱭ ᱛᱮ ᱱᱚᱣᱟ ᱩᱱᱠᱩᱣᱟᱜ ᱢᱚᱱᱮ ᱡᱤᱣᱤ ᱨᱮ ᱫᱤᱞ ᱟᱨ ᱫᱟᱲᱮ ᱛᱟᱹᱦᱩ ᱯᱮ ᱡᱟᱴᱟᱜ ᱡᱟᱣᱨᱟ ᱟᱫ ᱠᱚ ᱞᱮᱠᱟ ᱜᱮ ᱢᱮᱱ ᱜᱟᱱᱚᱜᱼᱟ᱾ ᱛᱚ ᱛᱮᱦᱮᱧ ᱟᱯᱮ ᱠᱚᱣᱟᱜ ᱱᱚᱛᱮ ᱰᱨᱟᱢᱟ ᱫᱤᱥᱚᱢ ᱯᱟᱲᱟ ᱨᱮ ᱜᱚᱴᱟ ᱯᱟᱥᱱᱟᱣ ᱥᱟᱶᱛᱮ ᱱᱚᱛᱮ ᱡᱷᱟᱲᱠᱷᱚᱸᱰ ᱟᱱᱫᱳᱞᱚᱱ ᱠᱟᱛᱷᱟ, ᱥᱮᱯᱟᱨᱮᱴ ᱟᱞᱟᱜᱽ ᱥᱴᱮᱴ ᱢᱩᱵᱷᱢᱮᱱᱴ ᱱᱚᱣᱟ ᱠᱟᱛᱷᱟ, ᱱᱚᱝᱠᱟᱛᱮ ᱦᱟᱱᱛᱮ ᱱᱟᱛᱮ ᱢᱮᱥᱟᱢᱤᱥᱤ ᱠᱟᱛᱮ ᱱᱚᱜᱼᱚᱭ ᱱᱟᱦᱟᱜ ᱱᱚᱜᱼᱚᱭ 2000 ᱥᱟᱞ ᱨᱮ ᱡᱷᱟᱲᱠᱷᱚᱸᱰ ᱫᱤᱥᱚᱢ ᱢᱟ ᱟᱞᱟᱜᱮᱱ ᱜᱮᱭᱟ ᱵᱤᱦᱟᱨ ᱯᱚᱱᱚᱛ ᱠᱷᱚᱱ᱾ ᱱᱤᱛᱚᱜ ᱫᱤᱣᱟᱹᱲ ᱵᱟᱹᱛᱤ ᱞᱮᱠᱟ ᱡᱩᱞᱩᱜ ᱠᱟᱱᱟ᱾ ᱥᱟᱢᱟᱝ ᱨᱮᱵᱚᱱ ᱧᱮᱞᱮᱜᱼᱟ ᱟᱵᱚᱣᱟᱜ ᱡᱷᱟᱲᱠᱷᱚᱸᱰ ᱯᱚᱱᱚᱛ᱾ ᱛᱚ ᱟᱞᱮ ᱢᱟ ᱱᱮᱛᱟᱨ ᱨᱤᱱ ᱡᱷᱟᱲᱠᱷᱚᱸᱰ ᱯᱚᱱᱚᱛ ᱟᱹᱣᱨᱤ ᱪᱷᱟᱹᱴᱭᱟᱹᱨᱚᱜ ᱢᱟᱲᱟᱝ ᱚᱠᱟ ᱞᱮᱠᱟ ᱪᱤᱛᱟᱹᱨ ᱛᱟᱦᱮᱸ ᱠᱟᱱᱟ, ᱚᱱᱟ ᱢᱟ ᱟᱞᱮ ᱠᱷᱚᱱ ᱵᱟᱹᱲᱛᱤ ᱟᱯᱮ ᱜᱮᱯᱮ ᱵᱟᱰᱟᱭ ᱠᱮᱭᱟ᱾ ᱛᱚ ᱟᱵᱚ ᱟᱹᱫᱤᱵᱟᱹᱥᱤ ᱪᱮ ᱟᱹᱫᱤᱢ ᱦᱚᱲ ᱦᱚᱯᱚᱱ ᱠᱚᱣᱟᱜ ᱡᱟᱦᱟᱸ ᱠᱩᱠᱢᱩ ᱡᱷᱟᱲᱠᱷᱚᱸᱰ ᱯᱚᱱᱚᱛ ᱤᱫᱤ ᱠᱟᱛᱮᱱ, ᱡᱷᱟᱲᱠᱷᱚᱸᱰ ᱯᱚᱱᱚᱛ ᱢᱟ ᱱᱤᱛᱚᱜ ᱦᱚᱸ ᱥᱟᱢᱟᱝ ᱨᱮ ᱧᱮᱞᱚᱜ ᱠᱟᱱ ᱜᱮᱭᱟ᱾ ᱟᱹᱵᱤᱱᱟᱜ ᱢᱮᱱ, ᱟᱹᱵᱤᱱᱟᱜ ᱢᱚᱱᱮ ᱩᱭᱦᱟᱹᱨ ᱛᱮ ᱪᱮᱫ ᱟᱹᱫᱤᱢ ᱦᱚᱲ ᱦᱚᱯᱚᱱ ᱠᱚᱣᱟᱜ ᱠᱩᱠᱢᱩ ᱥᱟᱹᱨᱤᱭᱟᱠᱟᱱ ᱞᱮᱠᱟ ᱧᱮᱞᱚᱜ ᱠᱟᱱᱟ, ᱪᱮ ᱵᱟᱝ ᱜᱮ? ᱧᱮᱞ ᱵᱤᱱ, ᱡᱟᱦᱟᱸ ᱠᱚ ᱚᱱᱠᱟ ᱰᱨᱟᱢᱟ ᱟᱠᱟᱨ ᱛᱮ ᱡᱟᱦᱟᱸ ᱛᱤᱱᱟᱹᱜ ᱫᱤᱥᱚᱢ ᱦᱚᱲ ᱠᱚ ᱥᱤᱠᱷᱱᱟᱹᱛ ᱧᱚᱜ ᱠᱟᱛᱮᱫ, ᱵᱟᱝ ᱩᱥᱠᱟᱹᱣ ᱧᱚᱜ ᱠᱟᱛᱮᱫ, ᱡᱷᱟᱲᱠᱷᱚᱸᱰ ᱢᱟᱵᱚᱱ ᱵᱮᱱᱟᱣ ᱠᱮᱫ ᱜᱮᱭᱟ᱾ ᱡᱷᱟᱲᱠᱷᱚᱸᱰ ᱨᱮ ᱟᱹᱨᱤᱪᱟᱹᱞᱤ ᱡᱟᱦᱟᱸ ᱞᱮᱠᱟ ᱡᱷᱟᱲᱠᱷᱚᱸᱰ ᱫᱤᱥᱚᱢ ᱨᱮ ᱛᱟᱦᱮᱱ ᱫᱚᱨᱠᱟᱨ ᱠᱟᱱ ᱛᱟᱦᱮᱸᱫ, ᱚᱱᱟ ᱡᱤᱱᱤᱥᱴᱟ ᱫᱚ ᱱᱤᱛᱚᱜ ᱦᱚᱸ ᱵᱟᱝᱵᱚᱱ ᱧᱟᱢ ᱟᱠᱟᱫ᱾ ᱪᱮ ᱟᱵᱚᱣᱟᱜ ᱨᱚᱲ, ᱪᱮ ᱵᱷᱟᱥᱟ, ᱪᱮ ᱫᱷᱚᱨᱚᱢ, ᱱᱚᱣᱟ ᱠᱚ ᱟᱹᱣᱨᱤ ᱦᱩᱭᱩᱜ ᱵᱷᱳᱨ ᱫᱚ ᱡᱷᱟᱲᱠᱷᱚᱸᱰ ᱨᱮᱫᱚ ᱯᱷᱩᱨᱜᱟᱹᱞ ᱫᱚ ᱵᱟᱝᱵᱚᱱ ᱧᱟᱢ ᱟᱠᱟᱫ᱾ ᱠᱷᱟᱹᱞᱤ ᱟᱵᱚ ᱫᱚ ᱚᱱᱟ ᱤᱞ ᱛᱩᱫ ᱟᱲᱟᱜ ᱟᱠᱟᱱᱟᱵᱚᱱ᱾ ᱪᱤᱠᱟᱹᱛᱮ? ᱠᱷᱟᱹᱞᱤ ᱧᱩᱛᱩᱢ ᱦᱟᱹᱨ ᱞᱮᱠᱟ ᱯᱷᱩᱨᱜᱟᱹᱞ ᱠᱟᱱᱟ, ᱢᱤᱫᱴᱟᱝ ᱡᱷᱟᱲᱠᱷᱚᱸᱰ ᱫᱤᱥᱚᱢ ᱢᱤᱫᱴᱟᱝ ᱠᱚ ᱮᱢ ᱟᱠᱟᱫ ᱵᱚᱱᱟ᱾ ᱟᱵᱚᱣᱟᱜ ᱦᱚᱠ ᱟᱹᱭᱫᱟᱹᱨᱤ ᱡᱚᱛᱚ ᱪᱟᱞᱟᱜᱼᱟ ᱡᱚᱠᱷᱚᱱ, ᱩᱱ ᱡᱚᱦᱚᱜ ᱡᱮ ᱡᱷᱟᱲᱠᱷᱚᱸᱰ ᱫᱚ ᱯᱩᱨᱟᱹ ᱡᱷᱟᱲᱠᱷᱚᱸᱰ ᱢᱮᱱᱛᱮ ᱫᱚᱵᱚᱱ ᱢᱮᱱ ᱫᱟᱲᱮᱭᱟᱜᱼᱟ᱾ ᱪᱤᱠᱟᱹᱛᱮ? ᱟᱵᱚᱣᱟᱜ ᱫᱚ ᱡᱚᱛᱚᱣᱟᱜ ᱢᱮᱱᱟᱜᱼᱟ, ᱨᱚᱲ ᱢᱮᱱᱟᱜᱼᱟ, ᱚᱞ ᱢᱮᱱᱟᱜᱼᱟ, ᱥᱮᱨᱮᱧ ᱢᱮᱱᱟᱜᱼᱟ, ᱫᱷᱚᱨᱚᱢ ᱢᱮᱱᱟᱜᱼᱟ, ᱞᱟᱭᱼᱞᱟᱠᱪᱟᱨ ᱢᱮᱱᱟᱜᱼᱟ, ᱡᱚᱛᱚᱣᱟᱜ ᱜᱮ ᱢᱮᱱᱟᱜᱼᱟ᱾ ᱟᱵᱚ ᱴᱷᱮᱱ ᱜᱮ ᱡᱚᱛᱚᱣᱟᱜ ᱢᱮᱱᱟᱜᱼᱟ᱾ ᱮᱱᱨᱮᱦᱚᱸ ᱟᱵᱚᱣᱟᱜ ᱫᱚ ᱚᱱᱟ ᱦᱚᱠ ᱠᱚᱫᱚ ᱱᱤᱛᱚᱜ ᱫᱷᱟᱹᱨᱤᱡ ᱦᱚᱸ ᱚᱠᱟ ᱦᱚᱸ ᱵᱟᱝᱵᱚᱱ ᱧᱟᱢ ᱟᱠᱟᱫᱼᱟ᱾ ᱠᱷᱟᱹᱞᱤ ᱫᱤᱥᱚᱢ ᱠᱚ ᱵᱟᱠᱷᱨᱟ ᱟᱠᱟᱫ ᱵᱚᱱᱟ᱾ ᱟᱵᱚᱣᱟᱜ ᱫᱤᱥᱚᱢ ᱨᱮᱦᱚᱸ ᱚᱱᱟ ᱢᱩᱬ ᱜᱟᱹᱫᱤ ᱦᱚᱸ ᱵᱟᱠᱚ ᱵᱟᱠᱷᱨᱟ ᱫᱟᱲᱮᱭᱟᱫ ᱵᱚᱱᱟ᱾ ᱚᱱᱟ ᱛᱮᱞᱤᱧ ᱢᱮᱱᱟ, ᱡᱷᱟᱲᱠᱷᱚᱸᱰ ᱫᱚ ᱠᱷᱟᱹᱞᱤ ᱧᱩᱛᱩᱢ ᱜᱮᱠᱚ ᱮᱢ ᱟᱠᱟᱫ ᱵᱚᱱᱟ᱾ ᱟᱵᱚ ᱟᱵᱚ ᱛᱮᱜᱮ ᱱᱤᱛᱚᱜ ᱵᱟᱵᱚᱱ ᱥᱩᱫᱷᱟᱹᱨ ᱞᱮᱠᱷᱟᱱ ᱟᱜᱟᱢ ᱫᱤᱱ ᱨᱮᱫᱚ ᱱᱚᱝᱠᱟ ᱜᱮ ᱟᱵᱚ ᱫᱚ ᱞᱮᱵᱮᱫ ᱞᱟᱯᱟ ᱞᱟᱲᱮ ᱜᱮᱵᱚᱱ ᱛᱟᱦᱮᱱᱟ ᱡᱷᱟᱲᱠᱷᱚᱸᱰ ᱫᱤᱥᱚᱢ ᱨᱮᱦᱚᱸ᱾ ᱟᱵᱚ ᱯᱷᱩᱨᱜᱟᱹᱞ ᱫᱚ ᱵᱟᱵᱚᱱ ᱧᱟᱢ ᱟᱠᱟᱫᱼᱟ᱾ ᱟᱹᱵᱤᱱᱟᱜ ᱢᱮᱱ ᱫᱚ ᱥᱟᱨ ᱱᱤᱥᱴᱟᱹ ᱯᱩᱥᱴᱟᱹ ᱡᱮ ᱡᱷᱟᱲᱠᱷᱚᱸᱰ ᱫᱤᱥᱚᱢ ᱟᱵᱚ ᱠᱚ ᱥᱟᱱᱟᱢ ᱠᱚ ᱛᱟᱞᱟᱨᱮ ᱪᱷᱟᱹᱴᱭᱟᱹᱨ ᱮᱱ ᱨᱮᱦᱚᱸ, ᱢᱟᱱᱮ ᱪᱷᱟᱹᱴᱭᱟᱹᱨ ᱮᱱ ᱨᱮᱦᱚᱸ ᱜᱮ ᱟᱹᱫᱤᱵᱟᱹᱥᱤ ᱦᱚᱲ ᱦᱚᱯᱚᱱ ᱠᱚ ᱞᱟᱹᱜᱤᱫ ᱫᱚ ᱢᱟᱱᱮ ᱱᱚᱣᱟ ᱫᱚ ᱵᱷᱤᱞᱠᱤ ᱞᱮᱠᱟ ᱟᱠᱟᱱᱟ᱾ ᱵᱷᱤᱞᱠᱤ ᱞᱮᱠᱟ ᱟᱠᱟᱱᱟ᱾ ᱟᱫᱚ ᱪᱤᱠᱟᱹᱛᱮ? ᱛᱮᱦᱮᱧ ᱡᱩᱫᱤ ᱡᱷᱟᱲᱠᱷᱚᱸᱰ ᱥᱟᱹᱨᱤᱜᱮ ᱟᱹᱫᱤᱵᱟᱹᱥᱤ ᱠᱚᱣᱟᱜ ᱠᱩᱠᱢᱩ ᱞᱮᱠᱟᱛᱮ ᱦᱩᱱᱟᱹᱝ ᱵᱮᱱᱟᱜᱼᱟ, ᱪᱮᱫ ᱞᱮᱠᱟ ᱢᱚᱦᱚᱞ ᱧᱮᱞᱚᱜ ᱠᱷᱟᱱ ᱟᱹᱫᱤᱵᱟᱹᱥᱤ ᱠᱚᱣᱟᱜ ᱢᱟᱱᱮ ᱠᱩᱠᱢᱩ ᱯᱩᱨᱟᱹᱜᱼᱟ, ᱵᱤᱨ ᱠᱚᱣᱟᱜ ᱠᱩᱠᱢᱩ ᱯᱩᱨᱟᱹᱜᱼᱟ? ᱟᱹᱵᱤᱱᱟᱜ ᱚᱱᱛᱚᱨ ᱛᱮ ᱱᱚᱣᱟ ᱪᱮᱫ ᱢᱮᱱ ᱥᱟᱱᱟ ᱵᱤᱱᱟ? ᱟᱹᱞᱤᱧᱟᱜ ᱚᱱᱛᱚᱨ ᱫᱚ ᱡᱷᱟᱲᱠᱷᱚᱸᱰ ᱫᱤᱥᱚᱢ ᱨᱮ ᱟᱵᱚ ᱱᱚᱣᱟ ᱳᱰᱤᱥᱟ ᱯᱚᱱᱚᱛ ᱨᱮ ᱪᱮᱫ ᱞᱮᱠᱟ ᱡᱟᱹᱛᱤ, ᱫᱷᱚᱨᱚᱢ, ᱚᱞ, ᱱᱤᱭᱟᱹ ᱫᱚ ᱱᱤᱦᱟᱹᱛᱤ ᱜᱮ ᱫᱚᱨᱠᱟᱨ᱾ ᱟᱵᱚ ᱢᱟᱵᱚᱱ ᱟᱹᱫᱤᱵᱟᱹᱥᱤ ᱠᱟᱱ ᱜᱮᱭᱟ, ᱫᱷᱚᱨᱚᱢ ᱛᱟᱵᱚᱱ ᱢᱮᱱᱟᱜᱼᱟ ᱥᱟᱨᱱᱟ ᱫᱷᱚᱨᱚᱢ, ᱚᱞ ᱦᱚᱸ ᱢᱮᱱᱟᱜᱼᱟ ᱱᱚᱜᱼᱚᱭ ᱯᱟᱹᱨᱥᱤ ᱤᱭᱟᱹ ᱛᱟᱵᱚᱱ, ᱚᱞ ᱪᱤᱠᱤ᱾ ᱱᱚᱣᱟ ᱠᱚ ᱡᱩᱫᱤ ᱡᱚᱛᱚᱣᱟᱜ ᱥᱚᱨᱠᱟᱨ ᱢᱟᱱᱟᱣ ᱢᱟᱱᱱᱚᱛᱟᱭ ᱮᱢᱟ, ᱛᱚᱵᱮ ᱫᱚ ᱡᱷᱟᱲᱠᱷᱚᱸᱰ ᱫᱤᱥᱚᱢ ᱫᱚ ᱯᱷᱩᱞ ᱡᱷᱟᱲᱠᱷᱚᱸᱰ ᱢᱮᱱᱛᱮ ᱞᱤᱧ ᱢᱮᱛᱟᱜᱟᱜᱼᱟ᱾ ᱟᱨ ᱵᱟᱝᱠᱷᱟᱱ ᱫᱚ ᱱᱚᱣᱟ ᱟᱵᱚ ᱫᱚ ᱚᱱᱟ ᱤᱞ ᱛᱩᱫ ᱟᱲᱟᱜ ᱪᱮᱬᱮ ᱠᱟᱱᱟ ᱵᱟᱝ᱾ ᱱᱚᱰᱮ ᱫᱚ ᱠᱷᱟᱹᱞᱤ ᱟᱵᱚ ᱫᱚ ᱠᱷᱟᱹᱞᱤ ᱵᱚᱱ ᱟᱵ ᱜᱮᱵᱚᱱ ᱟᱵ ᱟᱠᱟᱱᱟ ᱟᱨ ᱩᱰᱟᱹᱣ ᱫᱚ ᱵᱟᱵᱚᱱ ᱫᱟᱲᱮᱭᱟᱜᱼᱟ᱾ ᱠᱷᱟᱹᱞᱤ ᱱᱚᱝᱠᱟ ᱜᱮᱵᱚᱱ ᱛᱟᱦᱮᱸ ᱠᱚᱜᱼᱟ᱾ ᱡᱟᱭᱦᱳ, ᱥᱟᱹᱨᱤᱜᱮ ᱟᱹᱰᱤ ᱫᱟᱢ ᱟᱨ ᱜᱟᱵᱮᱱᱟᱜ ᱠᱟᱛᱷᱟ ᱡᱟᱦᱟᱸ ᱛᱤᱱ ᱚᱠᱛᱚ ᱛᱮ ᱟᱵᱚ ᱥᱟᱱᱟᱢ ᱠᱚ ᱛᱟᱞᱟ ᱨᱮᱵᱤᱱ ᱥᱚᱫᱚᱨᱟᱫ ᱵᱚᱱᱟ᱾ ᱟᱫᱚ ᱱᱚᱣᱟ ᱟᱵᱚ ᱠᱩᱯᱩᱞᱤ ᱨᱚᱯᱚᱲ ᱟᱠᱷᱲᱟ ᱵᱟᱹᱭ ᱵᱟᱹᱭ ᱛᱮ ᱱᱚᱣᱟ ᱵᱤᱫᱟᱹᱭ ᱵᱚᱱ ᱤᱫᱤᱭᱟ᱾ ᱛᱚ ᱥᱟᱨ, ᱛᱮᱦᱮᱧ ᱱᱚᱣᱟ ᱟᱵᱚᱣᱟᱜ ᱠᱩᱯᱩᱞᱤ ᱨᱚᱯᱚᱲ ᱟᱠᱷᱲᱟ ᱵᱟᱹᱭ ᱵᱟᱹᱭ ᱛᱮ ᱵᱤᱫᱟᱹᱭ ᱦᱚᱨ ᱰᱟᱦᱟᱨ ᱛᱮᱭ ᱛᱟᱲᱟᱢᱮᱜᱼᱟ᱾ ᱛᱚ ᱚᱱᱟ ᱞᱟᱦᱟᱨᱮ ᱟᱹᱵᱤᱱ ᱴᱷᱮᱱ ᱫᱚᱦᱲᱟ ᱛᱮᱞᱤᱧ ᱥᱮᱱ ᱨᱩᱣᱟᱹᱲᱚᱜ ᱠᱟᱱᱟ᱾ ᱟᱵᱚ ᱱᱚᱣᱟ ᱥᱟᱨᱱᱟ ᱢᱤᱰᱤᱭᱟ ᱛᱟᱞᱟᱛᱮ ᱫᱤᱥᱚᱢ ᱨᱮᱱ ᱡᱟᱦᱟᱸ ᱧᱮᱧᱮᱞᱤᱭᱟᱹ ᱟᱵᱚ ᱯᱮᱲᱟ ᱦᱚᱲ ᱠᱚ ᱢᱮᱱᱟᱜ ᱟᱠᱟᱫ ᱠᱚᱣᱟ, ᱪᱮ ᱫᱤᱥᱚᱢ ᱦᱚᱲ ᱠᱚ, ᱡᱩᱫᱤ ᱟᱹᱵᱤᱱ ᱡᱟᱦᱟᱱᱟᱜ ᱟᱹᱵᱤᱱ ᱯᱟᱦᱴᱟ ᱠᱷᱚᱱ ᱡᱩᱫᱤ ᱥᱟᱸᱫᱮᱥ ᱡᱟᱦᱟᱸ ᱮᱢ ᱥᱟᱱᱟ ᱵᱤᱱᱟ, ᱟᱹᱵᱤᱱ ᱵᱤᱱ ᱢᱤᱫ ᱵᱟᱨ ᱯᱚᱫ, ᱢᱤᱫ ᱵᱟᱨ ᱯᱚᱫ ᱵᱤᱱ ᱮᱢᱟ ᱠᱚᱣᱟ᱾ ᱥᱟᱱᱟᱢ ᱠᱚᱜᱮ ᱟᱹᱞᱤᱧᱟᱜ ᱞᱟᱥᱟᱬᱦᱮᱫ ᱡᱚᱦᱟᱨ᱾ ᱧᱮᱞ ᱵᱤᱱ, ᱟᱵᱚ ᱫᱤᱥᱚᱢ ᱨᱮ ᱡᱩᱫᱤ ᱟᱵᱚ ᱦᱚᱲ ᱞᱮᱠᱟ ᱵᱟᱧᱪᱟᱣ ᱥᱟᱱᱟ ᱵᱚᱱ ᱠᱷᱟᱱ, ᱟᱵᱚᱣᱟᱜ ᱦᱚᱠ ᱟᱨ ᱟᱹᱭᱫᱟᱹᱨᱤ ᱫᱚ ᱟᱵᱚ ᱫᱚᱵᱚᱱ ᱠᱷᱚᱡᱽ ᱜᱮᱭᱟ᱾ ᱛᱚᱵᱮ ᱮᱱᱟᱝ ᱥᱚᱨᱠᱟᱨ ᱫᱚᱭ ᱴᱷᱤᱠᱟᱹᱭᱟ᱾ ᱟᱨ ᱱᱚᱝᱠᱟ ᱨᱟᱜ ᱞᱮᱱᱟᱝ ᱜᱤᱫᱽᱨᱟᱹ ᱫᱚᱭ ᱱᱩᱱᱩᱣᱟᱭᱟ, ᱚᱱᱟ ᱞᱮᱠᱟ ᱟᱵᱚᱣᱟᱜ ᱞᱟᱹᱠᱛᱤ ᱫᱚ ᱟᱵᱚ ᱫᱚ ᱞᱟᱹᱭ ᱢᱟᱜᱮ᱾ ᱛᱚᱵᱮ ᱮᱱᱟᱝ ᱟᱵᱚᱣᱟᱜ ᱡᱟᱹᱛᱤ, ᱫᱷᱚᱨᱚᱢ, ᱥᱟᱶᱛᱟ, ᱚᱞ ᱪᱮᱛᱟᱱ ᱛᱮ ᱨᱟᱠᱟᱵᱼᱟ᱾ ᱟᱨ ᱚᱱᱟ ᱨᱟᱠᱟᱵ ᱞᱮᱱᱟᱝ ᱜᱮ ᱟᱵᱚ ᱫᱚ ᱫᱤᱥᱚᱢ ᱨᱮ ᱦᱚᱲ ᱠᱚ ᱞᱮᱠᱟ ᱵᱚᱱ ᱧᱮᱞᱚᱜᱼᱟ᱾ ᱵᱟᱝᱠᱷᱟᱱ ᱟᱵᱚ ᱫᱚ ᱠᱷᱟᱹᱞᱤ ᱧᱩᱛᱩᱢ ᱜᱮ ᱡᱷᱟᱲᱠᱷᱚᱸᱰ ᱫᱤᱥᱚᱢ, ᱵᱟᱝ ᱫᱚ ᱡᱷᱟᱲᱠᱷᱚᱸᱰ, ᱵᱟᱝ ᱫᱚ ᱫᱤᱥᱚᱢ, ᱚᱠᱟ ᱦᱚᱸ ᱵᱟᱝ, ᱠᱷᱟᱹᱞᱤ ᱧᱩᱛᱩᱢ᱾ ᱱᱚᱣᱟ ᱛᱟᱵᱚᱱ ᱮᱵᱷᱮᱱᱚᱜ ᱢᱟ ᱟᱜᱟᱢ ᱫᱤᱱ ᱨᱮ, ᱡᱮᱢᱛᱮ ᱟᱵᱚᱣᱟᱜ ᱱᱚᱣᱟ ᱦᱚᱠ ᱟᱹᱭᱫᱟᱹᱨᱤ ᱠᱚ ᱪᱮᱫ ᱞᱮᱠᱟ ᱛᱮᱵᱚᱱ ᱨᱚᱯᱷᱟᱭᱟ, ᱧᱟᱢᱟᱵᱚᱱ, ᱥᱚᱨᱠᱟᱨ ᱴᱷᱮᱱ ᱵᱚᱱ ᱫᱟᱹᱵᱤᱭᱟ᱾ ᱚᱱᱟ ᱠᱚᱜᱮ ᱥᱟᱱᱟᱢ ᱵᱚᱭᱦᱟ ᱠᱚᱴᱷᱮᱱ ᱱᱮᱦᱚᱨ ᱛᱟᱦᱮᱸᱭᱮᱱᱟ, ᱡᱮᱢᱛᱮ ᱟᱜᱟᱢ ᱫᱤᱱ ᱨᱮ ᱱᱚᱣᱟ ᱞᱟᱹᱜᱤᱫ ᱫᱚ ᱡᱚᱛᱚ ᱦᱚᱲ ᱜᱮ ᱪᱷᱩᱴᱟᱹᱜ ᱢᱟ᱾ ᱱᱤᱱᱟᱹᱜ ᱢᱮᱱ ᱠᱟᱛᱮ ᱜᱮ ᱥᱟᱱᱟᱢ ᱠᱚᱜᱮ ᱡᱚᱦᱟᱨ, ᱟᱹᱞᱤᱧ ᱫᱚ ᱱᱮᱰᱮ ᱜᱮᱞᱤᱧ ᱠᱮᱪᱮᱫᱮᱜᱼᱟ᱾ ᱥᱟᱹᱨᱤᱜᱮ ᱢᱩᱪᱟᱹᱫ ᱵᱮᱲᱟ ᱨᱮ ᱡᱟᱦᱟᱸ ᱥᱟᱸᱫᱮᱥ ᱟᱵᱚ ᱢᱟᱱᱚᱛᱟᱱ ᱥᱟᱹᱝᱠᱷᱟᱹᱭ ᱢᱩᱨᱢᱩ ᱜᱚᱢᱠᱮ ᱛᱤᱠᱤᱱ ᱠᱤᱱ ᱪᱟᱞᱟᱫ ᱵᱚᱱᱟ, ᱱᱩᱠᱤᱱ ᱫᱚ 1985-86 ᱥᱟᱞ ᱠᱟᱛᱷᱟ ᱢᱤᱫᱴᱤᱡ ᱡᱟᱛᱨᱟ ᱮᱠᱴᱚᱨ ᱞᱮᱠᱟ ᱛᱮᱠᱤᱱ ᱛᱟᱦᱮᱸ ᱠᱟᱱᱟ, ᱡᱟᱦᱟᱸ ᱡᱟᱛᱨᱟ ᱚᱱᱟ ᱵᱩᱦᱤ ᱯᱚᱛᱚᱵ ᱨᱮᱭᱟᱜ ᱧᱩᱛᱩᱢ ᱫᱚ ᱦᱩᱭᱩᱜ ᱠᱟᱱ ᱛᱟᱦᱮᱸᱫ ᱟᱢᱟᱜ ᱫᱚ ᱪᱮᱫ ᱪᱟᱞᱟᱜ ᱠᱟᱱᱟ, ᱡᱟᱦᱟᱸ ᱫᱟᱨᱟᱭ ᱛᱮ ᱩᱱᱠᱩᱣᱟᱜ ᱵᱩᱦᱤ ᱠᱟᱹᱦᱱᱤ ᱟᱵᱚ ᱱᱚᱣᱟ ᱥᱚᱢᱟᱡᱽ ᱨᱮᱱᱟᱝ ᱦᱟᱞᱚᱛ ᱚᱱᱟᱨᱮ ᱡᱩᱲᱟᱹᱣ ᱢᱮᱱᱟᱜᱼᱟ ᱟᱨ ᱛᱟᱦᱮᱸ ᱠᱟᱱ ᱛᱟᱦᱮᱸᱱ᱾ ᱱᱩᱠᱤᱱ ᱫᱚ ᱟᱹᱛᱩ ᱫᱤᱥᱚᱢ ᱛᱟᱹᱠᱤᱱ ᱦᱩᱭᱩᱜ ᱠᱟᱱᱟ ᱡᱟᱦᱟᱸ ᱫᱚ ᱟᱵᱚ ᱱᱚᱣᱟ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱵᱚᱦᱚᱲᱫᱟ ᱵᱞᱚᱠ ᱵᱷᱤᱛᱤᱨ ᱨᱮ ᱢᱮᱱᱟᱜ ᱟᱠᱟᱫ ᱡᱷᱚᱨᱟᱰᱤ ᱥᱩᱨ, ᱡᱟᱦᱟᱸ ᱫᱚ ᱠᱩᱫᱩᱨᱥᱟᱹᱭ ᱟᱹᱛᱩ ᱜᱨᱟᱢ ᱨᱮ᱾ ᱟᱨ ᱱᱩᱠᱤᱱ ᱫᱚ ᱢᱮᱱᱫᱚ ᱢᱚᱝᱜᱚᱞ ᱦᱟᱭ ᱥᱠᱩᱞ ᱡᱳᱥᱤᱯᱩᱨ ᱨᱮᱦᱚᱸ ᱦᱮᱰᱢᱟᱥᱴᱚᱨ ᱞᱮᱠᱟ ᱛᱮᱦᱚᱸ ᱠᱟᱹᱢᱤ ᱨᱮᱠᱤᱱ ᱛᱟᱦᱮᱸ ᱠᱟᱱᱟ᱾ ᱱᱤᱛᱚᱜ ᱫᱚ ᱚᱱᱟ ᱡᱟᱦᱟᱸ ᱢᱚᱝᱜᱚᱞ ᱦᱟᱭ ᱥᱠᱩᱞ, ᱚᱸᱰᱮ ᱯᱨᱮᱥᱤᱰᱮᱱᱴ ᱞᱮᱠᱟᱛᱮ ᱢᱮᱱᱟᱜ ᱟᱠᱟᱫ ᱠᱤᱱᱟ᱾ ᱟᱨ ᱟᱵᱚ ᱟᱹᱫᱤᱵᱟᱹᱥᱤ ᱦᱚᱲ ᱦᱚᱯᱚᱱ ᱠᱚ ᱪᱮᱸᱜᱷᱟ ᱪᱮᱛᱱᱟ ᱠᱟᱹᱢᱤ ᱦᱚᱨᱟ ᱨᱮ ᱱᱩᱠᱤᱱᱟᱜ ᱡᱳᱜᱽᱫᱟᱱ ᱞᱮᱛᱟᱲ ᱜᱮ ᱮᱨᱤᱭᱟ ᱞᱟᱹᱜᱤᱫ ᱛᱮ ᱛᱟᱦᱮᱸ ᱟᱠᱟᱱ ᱜᱮᱭᱟ᱾ 1980 ᱫᱤᱞᱞᱤ ᱪᱚᱞᱚ, ᱡᱟᱦᱟᱸ ᱡᱮ ᱯᱟᱹᱨᱥᱤ ᱡᱤᱛᱠᱟᱹᱨ ᱫᱤᱥᱚᱢ ᱜᱚᱢᱠᱮ ᱥᱟᱞᱠᱷᱟᱱ ᱢᱩᱨᱢᱩ ᱩᱱᱠᱤᱱᱟᱜ ᱟᱹᱱ ᱟᱹᱭᱩᱨ ᱛᱮ ᱡᱟᱦᱟᱸ ᱢᱚᱬᱮ ᱨᱟᱡᱽ ᱠᱷᱚᱱ ᱫᱤᱞᱞᱤ ᱪᱚᱞᱚ ᱠᱟᱛᱷᱟ ᱛᱟᱦᱮᱸ ᱠᱟᱱᱟ, ᱡᱟᱦᱟᱸ ᱡᱮ ᱵᱷᱟᱥᱟ ᱡᱤᱛᱠᱟᱹᱨ ᱦᱚᱪᱚᱭ ᱞᱟᱹᱜᱤᱫ, ᱚᱱᱟ ᱨᱮᱦᱚᱸ ᱱᱩᱠᱤᱱ ᱡᱳᱜᱽᱫᱟᱱ ᱠᱤᱱ ᱮᱢ ᱞᱟᱜᱼᱟ᱾ ᱫᱤᱞᱞᱤ ᱪᱚᱞᱚ ᱚᱱᱟ ᱠᱟᱹᱢᱤ ᱦᱚᱨᱟ ᱨᱮᱦᱚᱸ ᱠᱤᱱ ᱛᱟᱦᱮᱸ ᱠᱟᱱᱟ, ᱫᱤᱞᱞᱤ ᱦᱚᱸᱠᱤᱱ ᱥᱮᱱ ᱟᱠᱟᱱᱟ ᱩᱱ ᱵᱮᱲᱟ᱾ ᱚᱱᱛᱮᱱᱟᱜ ᱠᱟᱹᱦᱱᱤ ᱟᱹᱰᱤ ᱞᱮᱠᱟᱱ ᱜᱮ ᱢᱮᱱᱟᱜᱼᱟ᱾ ᱫᱚᱥᱟᱨ ᱟᱵᱚ ᱱᱩᱠᱤᱱ ᱜᱚᱢᱠᱮ ᱛᱤᱠᱤᱱ ᱥᱟᱞᱟᱜ ᱫᱚᱥᱟᱨ ᱟᱨᱦᱚᱸ ᱵᱚᱱ ᱧᱟᱯᱟᱢᱟ ᱱᱟᱦᱟᱜ᱾ ᱚᱱᱟ ᱠᱩᱯᱩᱞᱤ ᱨᱚᱯᱚᱲ ᱥᱩᱨ ᱫᱤᱱ ᱨᱮᱜᱮ ᱵᱚᱱ ᱟᱹᱜᱩᱭᱟ, ᱡᱮ ᱩᱱ ᱵᱮᱲᱟ ᱫᱤᱞᱞᱤ ᱪᱚᱞᱚ ᱨᱟᱞᱤ, ᱡᱟᱦᱟᱸ ᱡᱮ ᱥᱟᱱᱛᱟᱲᱤ ᱵᱷᱟᱥᱟ ᱚᱥᱴᱚᱢ ᱚᱱᱩᱥᱩᱪᱤ ᱨᱮ ᱴᱷᱟᱶ ᱮ ᱧᱟᱢ ᱢᱟ, ᱚᱱᱟ ᱵᱟᱠᱷᱨᱟ ᱱᱩᱠᱩᱣᱟᱜ ᱞᱟᱭᱤᱯᱷ ᱥᱴᱨᱟᱜᱚᱞ ᱚᱠᱟ ᱞᱮᱠᱟ ᱛᱟᱦᱮᱸ ᱠᱟᱱᱟ, ᱨᱮᱸᱜᱮᱡ ᱛᱮᱛᱟᱝ ᱦᱤᱡᱩᱜ ᱥᱮᱱᱚᱜ ᱪᱮᱫ ᱞᱮᱠᱟ ᱞᱟᱭᱤᱯᱷ ᱠᱚ ᱯᱷᱮᱥ ᱟᱠᱟᱫᱼᱟ, ᱵᱷᱟᱥᱟ ᱵᱟᱧᱪᱟᱣ ᱵᱟᱠᱷᱨᱟ ᱱᱩᱠᱩ ᱛᱤᱱᱟᱹᱜ ᱪᱮᱫ ᱞᱮᱠᱟᱱ ᱡᱤᱱᱤᱥ ᱥᱟᱢᱱᱟ ᱦᱩᱭ ᱟᱠᱟᱫ ᱠᱚᱣᱟ, ᱱᱚᱣᱟ ᱠᱚᱦᱚᱸ ᱵᱚᱱ ᱵᱟᱰᱟᱭᱟ᱾ ᱛᱚ ᱛᱮᱦᱮᱧ ᱢᱩᱪᱟᱹᱫ ᱵᱮᱲᱟ ᱨᱮ ᱜᱚᱢᱠᱮ ᱛᱤᱠᱤᱱ ᱡᱟᱦᱟᱸ ᱥᱟᱸᱫᱮᱥ ᱠᱤᱱ ᱵᱟᱹᱜᱤᱭᱟᱫ ᱵᱚᱱᱟ ᱥᱟᱱᱟᱢ ᱠᱚ ᱞᱟᱹᱜᱤᱫ ᱛᱮ, ᱱᱚᱝᱠᱟᱧ ᱵᱩᱡᱷᱟᱹᱣ ᱠᱮᱜᱼᱟ ᱥᱟᱹᱨᱤᱜᱮ ᱱᱚᱣᱟ ᱫᱚ ᱟᱹᱰᱤ ᱜᱚᱱᱚᱝ ᱟᱱᱟᱜ ᱠᱟᱱ ᱜᱮᱭᱟ᱾ ᱛᱮᱦᱮᱧ ᱡᱩᱫᱤ ᱡᱷᱟᱲᱠᱷᱚᱸᱰ ᱫᱤᱥᱚᱢ ᱵᱚᱱ ᱧᱟᱢ ᱟᱠᱟᱫᱼᱟ, ᱟᱹᱰᱤ ᱫᱩᱠ ᱟᱨ ᱞᱟᱡᱟᱣ ᱯᱟᱲᱟ ᱨᱮᱱᱟᱜ ᱠᱟᱛᱷᱟ ᱠᱟᱱᱟ᱾ ᱛᱮᱦᱮᱧ ᱧᱮᱞ ᱢᱟ ᱡᱷᱟᱲᱠᱷᱚᱸᱰ ᱵᱚᱱ ᱧᱟᱢ ᱠᱮᱫ ᱜᱮᱭᱟ, ᱥᱩᱢᱩᱝ ᱵᱚᱱ ᱟᱵ ᱟᱠᱟᱱ ᱞᱮᱠᱟᱜᱮ ᱜᱚᱢᱠᱮ ᱛᱤᱠᱤᱱᱟᱜ ᱠᱟᱛᱷᱟ ᱛᱮ ᱩᱰᱟᱹᱣ ᱫᱚ ᱵᱟᱵᱚᱱ ᱫᱟᱲᱮᱭᱟᱜᱼᱟ᱾ ᱚᱱᱟ ᱠᱷᱟᱹᱛᱤᱨ ᱵᱟᱵᱚᱱ ᱫᱟᱲᱮᱭᱟᱜᱼᱟ, ᱟᱵ ᱥᱩᱢᱩᱝ ᱜᱮᱵᱚᱱ ᱟᱵ ᱟᱠᱟᱱᱟ, ᱟᱵᱚ ᱴᱷᱮᱱ ᱤᱞ ᱵᱟᱹᱱᱩᱜᱼᱟ᱾ ᱢᱮᱱᱫᱚ ᱛᱮᱦᱮᱧ ᱡᱩᱫᱤ ᱡᱷᱟᱲᱠᱷᱚᱸᱰ ᱟᱵᱚ ᱥᱟᱹᱨᱤᱜᱮ ᱟᱹᱫᱤᱵᱟᱹᱥᱤ ᱦᱚᱲ ᱦᱚᱯᱚᱱ ᱠᱚᱣᱟᱜ ᱢᱤᱫᱴᱟᱝ ᱡᱟᱦᱮᱨ ᱠᱷᱚᱸᱰ ᱠᱷᱚᱱ ᱟᱞᱟᱜᱽ ᱟᱠᱟᱱ ᱡᱷᱟᱲᱠᱷᱚᱸᱰ ᱫᱤᱥᱚᱢ ᱠᱟᱱ ᱛᱟᱵᱚᱱᱟ, ᱚᱸᱰᱮ ᱟᱵᱚᱣᱟᱜ ᱵᱷᱟᱥᱟ ᱱᱤᱛᱚᱜ ᱫᱷᱟᱹᱨᱤᱡ ᱦᱚᱸ ᱥᱚᱨᱠᱟᱨᱤ ᱥᱛᱚᱨ ᱨᱮ ᱵᱟᱹᱱᱩᱜ ᱟᱠᱟᱫᱼᱟ᱾ ᱟᱵᱚᱣᱟᱜ ᱫᱷᱚᱨᱚᱢ ᱚᱥᱛᱤᱛᱛᱚ ᱵᱟᱭ ᱧᱮᱞ ᱧᱟᱢᱚᱜ ᱠᱟᱱᱟ᱾ ᱛᱮᱦᱮᱧ ᱟᱹᱫᱤᱵᱟᱹᱥᱤ ᱠᱚᱣᱟᱜ ᱵᱷᱟᱥᱟ ᱠᱟᱱᱟ, ᱦᱤᱱᱫᱤ ᱛᱮ ᱚᱞ ᱯᱟᱲᱦᱟᱣ ᱦᱩᱭᱩᱜ ᱠᱟᱱᱟ᱾ ᱛᱤᱱᱟᱹᱜ ᱢᱟᱨᱟᱝ ᱞᱟᱡᱟᱣ ᱟᱨ ᱚᱯᱚᱢᱟᱱ ᱨᱮᱱᱟᱜ ᱠᱟᱛᱷᱟ ᱠᱟᱱᱟ᱾ ᱛᱮᱦᱮᱧ ᱦᱤᱱᱫᱤ ᱵᱷᱟᱥᱟ ᱵᱚᱱ ᱵᱤᱨᱳᱫᱷᱤ ᱠᱟᱱᱟ, ᱚᱱᱠᱟᱱ ᱠᱟᱛᱷᱟ ᱫᱚ ᱵᱟᱝ ᱠᱟᱱᱟ᱾ ᱡᱚᱛᱚ ᱛᱮᱦᱮᱧ ᱧᱮᱞ ᱢᱟ ᱳᱰᱤᱥᱟ ᱨᱮ ᱩᱰᱤᱭᱟᱹ ᱛᱮᱠᱚ ᱚᱞᱚᱜ ᱠᱟᱱᱟ᱾ ᱱᱩᱠᱩ ᱪᱮᱫᱟᱜ ᱦᱤᱱᱫᱤ ᱛᱮ ᱵᱟᱠᱚ ᱯᱟᱲᱦᱟᱣ ᱞᱮᱱᱟ? ᱪᱮ ᱛᱮᱦᱮᱧ ᱱᱚᱰᱮ ᱟᱵᱚ ᱟᱥᱟᱢ ᱠᱟᱛᱷᱟ ᱵᱚᱱ ᱢᱮᱱᱟ, ᱟᱥᱟᱢᱤᱥ ᱛᱮᱠᱚ ᱚᱞᱚᱜ ᱠᱟᱱᱟ, ᱵᱮᱝᱜᱚᱞ ᱠᱟᱛᱷᱟ ᱵᱮᱝᱜᱚᱞᱤ ᱛᱮᱠᱚ ᱚᱞᱚᱜ ᱠᱟᱱᱟ᱾ ᱪᱮᱫᱟᱜ ᱦᱤᱱᱫᱤ ᱩᱱᱠᱩ ᱥᱴᱮᱴ ᱞᱮᱝᱜᱩᱭᱮᱡᱽ ᱵᱟᱠᱚ ᱫᱚᱦᱚ ᱟᱠᱟᱫᱼᱟ? ᱠᱟᱨᱚᱱ ᱩᱱᱠᱩ ᱫᱚ ᱡᱟᱹᱛᱤ ᱟᱫᱷᱟᱨ ᱛᱮ ᱫᱤᱥᱚᱢ ᱪᱮ ᱯᱚᱱᱚᱛ ᱠᱚ ᱦᱟᱹᱴᱤᱧ ᱟᱠᱟᱣᱱᱟ, ᱟᱠᱚᱣᱟᱜ ᱚᱥᱛᱤᱛᱛᱚ ᱠᱚ ᱵᱟᱧᱪᱟᱣ ᱠᱟᱛᱮᱫ ᱠᱚ ᱫᱚᱦᱚ ᱟᱠᱟᱫᱼᱟ᱾ ᱛᱮᱦᱮᱧ ᱟᱵᱚ ᱡᱷᱟᱲᱠᱷᱚᱸᱰ ᱨᱮ ᱚᱱᱟ ᱚᱥᱛᱤᱛᱛᱚ, ᱚᱱᱟ ᱡᱤᱱᱤᱥ ᱵᱟᱭ ᱧᱮᱞ ᱧᱟᱢᱚᱜ ᱠᱟᱱᱟ᱾ ᱛᱚ ᱛᱮᱦᱮᱧ ᱡᱮ ᱥᱟᱹᱝᱠᱷᱟᱹᱭ ᱢᱩᱨᱢᱩ ᱜᱚᱢᱠᱮ ᱛᱤᱠᱤᱱ ᱡᱟᱦᱟᱸ ᱞᱮᱠᱟ ᱥᱟᱸᱫᱮᱥ ᱠᱤᱱ ᱵᱟᱹᱜᱤᱭᱟᱫ ᱵᱚᱱᱟ ᱡᱮ ᱟᱵᱚᱣᱟᱜ ᱡᱟᱹᱛᱤ, ᱫᱷᱚᱨᱚᱢ, ᱦᱟᱥᱟ, ᱵᱷᱟᱥᱟ, ᱞᱟᱹᱭᱼᱞᱟᱠᱪᱟᱨ ᱞᱟᱹᱜᱤᱫ ᱟᱵᱚ ᱥᱟᱱᱟᱢ ᱠᱚ ᱪᱷᱩᱴᱟᱹᱣ ᱦᱩᱭ ᱟᱵᱚᱱᱟ᱾ ᱟᱨ ᱱᱚᱣᱟ ᱤᱫᱤ ᱠᱟᱛᱮ ᱥᱚᱨᱠᱟᱨ ᱛᱟᱞᱟᱨᱮ ᱱᱚᱣᱟ ᱠᱩᱠᱢᱩ, ᱱᱚᱣᱟ ᱫᱟᱹᱵᱤ ᱥᱮᱴᱮᱨ ᱦᱩᱭ ᱟᱵᱚᱱᱟ, ᱡᱟᱛᱮ ᱟᱵᱚᱣᱟᱜ ᱥᱚᱢᱟᱡᱽ ᱪᱮ ᱟᱵᱚᱣᱟᱜ ᱱᱚᱣᱟ ᱡᱷᱟᱲᱠᱷᱚᱸᱰ ᱯᱚᱱᱚᱛ ᱟᱜᱟᱢ ᱫᱤᱱ ᱨᱮ ᱥᱟᱹᱨᱤᱜᱮ ᱩᱱᱠᱩ ᱵᱤᱨ ᱦᱟᱯᱲᱟᱢ ᱠᱚᱣᱟᱜ ᱠᱩᱠᱢᱩ ᱞᱮᱠᱟ ᱡᱮᱢᱚᱱ ᱱᱟᱭ ᱱᱟᱯᱟᱭ ᱪᱮᱨᱦᱟ ᱟᱹᱫᱤᱵᱟᱹᱥᱤᱭᱟᱹᱛ ᱡᱷᱟᱲᱠᱷᱚᱸᱰ ᱵᱚᱱ ᱛᱤᱸᱜᱩ ᱠᱮᱴᱮᱡ ᱞᱟᱹᱜᱤᱫ, ᱛᱤᱸᱜᱩ ᱠᱮᱴᱮᱡ ᱫᱟᱲᱮᱭᱟᱜ ᱢᱟ ᱢᱮᱱᱛᱮ ᱜᱚᱢᱠᱮ ᱛᱤᱠᱤᱱ ᱡᱟᱦᱟᱸ ᱥᱟᱸᱫᱮᱥ ᱠᱤᱱ ᱵᱟᱹᱜᱤᱭᱟᱫ ᱵᱚᱱᱟ᱾ ᱫᱮᱞᱟ ᱵᱚᱱ ᱥᱟᱱᱟᱢ ᱠᱚ ᱢᱟᱨᱟᱝ ᱵᱩᱨᱩ ᱡᱟᱦᱮᱨ ᱟᱭᱳ ᱛᱟᱞᱟᱨᱮ ᱱᱮᱦᱚᱨ ᱵᱚᱱ ᱫᱚᱦᱚᱭᱟ, ᱥᱮᱨᱢᱟ ᱪᱟᱸᱫᱚ ᱵᱚᱸᱜᱟ ᱦᱚᱸᱭ ᱛᱷᱩᱢ ᱟᱵᱚᱱ ᱢᱟ, ᱵᱤᱨ ᱦᱚᱸᱠᱚ ᱛᱷᱩᱢ ᱟᱵᱚᱱ ᱢᱟ᱾ ᱱᱚᱣᱟ ᱠᱩᱠᱢᱩ ᱩᱥᱟᱹᱨᱟ ᱥᱩᱨ ᱫᱤᱱ ᱨᱮᱵᱚᱱ ᱜᱮᱞᱮ ᱵᱤᱞᱤᱭᱟ᱾ ᱟᱫᱚ ᱢᱟ ᱛᱮᱦᱮᱧ ᱱᱚᱣᱟ ᱠᱩᱯᱞᱤ ᱨᱚᱯᱚᱲ ᱟᱠᱷᱲᱟ ᱱᱚᱰᱮ ᱜᱮ ᱟᱵᱚ ᱵᱤᱫᱟᱹᱭ ᱵᱚᱱ ᱮᱢᱟᱜ ᱠᱟᱱᱟ᱾ ᱟᱨ ᱢᱟ ᱥᱟᱱᱟᱢ ᱠᱚ ᱛᱟᱞᱟᱨᱮ ᱡᱚᱦᱟᱨ᱾ ᱟᱵᱚ ᱥᱟᱨᱱᱟ ᱢᱤᱰᱤᱭᱟ ᱥᱟᱶ ᱱᱚᱝᱠᱟ ᱜᱮ ᱡᱩᱲᱮ ᱨᱮ ᱛᱟᱦᱮᱱ ᱛᱟᱵᱚᱱ ᱯᱮ᱾ ᱫᱚᱥᱟᱨ ᱦᱟᱹᱴᱤᱧ ᱥᱩᱨ ᱫᱤᱱ ᱨᱮ ᱦᱤᱡᱩᱜ ᱠᱟᱱᱟ ᱟᱵᱚ ᱜᱚᱢᱠᱮ ᱛᱤᱠᱤᱱ ᱥᱟᱶ 1980 ᱥᱟᱞ ᱨᱮᱱᱟᱝ ᱡᱟᱦᱟᱸ ᱫᱤᱞᱞᱤ ᱪᱚᱞᱚ ᱠᱟᱛᱷᱟ ᱵᱟᱵᱚᱛ ᱦᱚᱸᱵᱚᱱ ᱵᱟᱰᱟᱭ ᱫᱟᱲᱮᱭᱟᱜᱼᱟ᱾ ᱢᱟ ᱥᱟᱱᱟᱢ ᱠᱚ ᱛᱟᱞᱟᱨᱮ ᱡᱚᱦᱟᱨ᱾